ᱦᱮᱞᱳ, ᱦᱟᱭ ᱜᱟᱛᱮ ᱠᱚ ᱥᱟᱱᱟᱢ ᱠᱚ, ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱨ ᱟᱥᱟᱭᱟᱹᱧ ᱱᱟᱯᱟᱭ ᱨᱮᱜᱮ ᱯᱮ ᱛᱟᱦᱮᱸ ᱠᱚᱜᱼᱟ, ᱟᱨ ᱤᱧ ᱦᱚᱸ ᱱᱟᱯᱟᱭ ᱨᱮᱜᱮ ᱦᱤᱱᱟᱹᱧᱟ, ᱚᱱᱟ ᱥᱟᱶᱛᱮ ᱟᱞᱮ ᱯᱷᱮᱢᱤᱞᱤ ᱦᱚᱸ ᱱᱟᱯᱟᱭ ᱨᱮᱜᱮ ᱦᱮᱱᱟᱜ ᱟᱠᱟᱫ ᱞᱮᱭᱟ᱾ ᱟᱨ ᱛᱮᱦᱮᱧ ᱱᱟᱦᱟᱜ ᱟᱨ ᱢᱤᱫᱴᱟᱝ ᱡᱟᱭᱜᱟᱧ ᱥᱮᱴᱮᱨ ᱟᱠᱟᱱᱟ ᱛᱟᱵᱚ, ᱡᱟᱦᱟᱸ ᱪᱮ ᱱᱟᱦᱟᱜ ᱱᱚᱣᱟ ᱫᱚ ᱛᱟᱵᱚ ᱯᱟᱲᱟᱜ ᱠᱟᱱᱟ ᱡᱟᱦᱟᱸ ᱪᱮ ᱱᱚᱣᱟ ᱵᱚᱦᱚᱲᱫᱟ ᱵᱞᱚᱠ ᱨᱮᱭᱟᱜ ᱡᱟᱦᱟᱸ ᱪᱮ ᱛᱩᱭᱩᱜᱷᱩᱴᱩ ᱟᱹᱛᱩ ᱨᱮᱭᱟᱜ ᱡᱟᱦᱟᱸ ᱪᱮ ᱰᱮᱢ ᱢᱚᱦᱚᱰᱟ ᱨᱮ ᱢᱤᱱᱟᱹᱧᱟ ᱛᱟᱵᱚ᱾ ᱟᱨ ᱱᱚᱜᱼᱚ ᱱᱚᱝᱠᱟ ᱫᱷᱤᱨᱤ ᱪᱟᱹᱴᱟᱹᱱᱤ ᱪᱮᱛᱟᱱ ᱨᱮ ᱢᱤᱱᱟᱹᱧᱟ, ᱟᱹᱰᱤ ᱱᱟᱯᱟᱭ ᱵᱩᱡᱷᱟᱹᱜ ᱠᱟᱱᱟ ᱫᱷᱤᱨᱤ ᱪᱟᱹᱴᱟᱹᱱᱤ ᱨᱮ᱾ ᱟᱨ ᱯᱷᱤᱞᱢ ᱥᱩᱴᱤᱝ ᱠᱚᱫᱚ ᱟᱹᱰᱤ ᱠᱷᱟᱥ ᱵᱩᱡᱷᱟᱹᱜᱼᱟ, ᱟᱹᱰᱤ ᱡᱚᱵᱚᱨᱡᱚᱥᱛ ᱨᱟᱠᱟᱵᱼᱟ ᱛᱟᱵᱚ ᱱᱚᱰᱮ ᱫᱚ᱾ ᱢᱤᱫᱴᱟᱝ ᱯᱷᱤᱞᱢ ᱥᱩᱴᱤᱝ ᱨᱮᱭᱟᱜ ᱞᱳᱠᱮᱥᱚᱱ ᱦᱚᱸ ᱟᱹᱰᱤ ᱠᱷᱟᱥ ᱡᱟᱭᱜᱟ ᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱪᱟᱹᱴᱟᱹᱱᱤ ᱢᱮᱱᱟᱜᱼᱟ, ᱢᱟᱨᱟᱝ ᱢᱟᱨᱟᱝ ᱪᱟᱹᱴᱟᱹᱱᱤ ᱢᱮᱱᱟᱜᱼᱟ᱾ ᱱᱚᱜᱼᱚ ᱱᱚᱛᱮ ᱦᱚᱸ ᱯᱮ ᱧᱮᱞ ᱫᱟᱲᱮᱭᱟᱜ ᱠᱟᱱᱟ, ᱱᱚᱛᱮ ᱦᱚᱸ ᱢᱟᱨᱟᱝ ᱢᱟᱨᱟᱝ ᱪᱟᱹᱴᱟᱹᱱᱤ ᱢᱮᱱᱟᱜᱼᱟ ᱛᱟᱵᱚ, ᱦᱮᱸ ᱪᱮ? ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱥᱟᱯᱷᱟ ᱡᱟᱭᱜᱟ ᱵᱩᱡᱷᱟᱹᱜ ᱠᱟᱱᱟ᱾ ᱟᱨ ᱦᱚᱞᱟ ᱢᱟᱫᱷᱮᱨ ᱢᱟ ᱜᱟᱛᱮ ᱠᱚᱭ ᱫᱟᱜ ᱠᱮᱫ ᱟᱹᱰᱤ ᱵᱷᱮᱜᱟᱨ ᱜᱮ, ᱟᱹᱰᱤ ᱡᱚᱵᱚᱨᱡᱚᱥᱛ ᱫᱟᱜ ᱟᱠᱟᱫ, ᱫᱷᱤᱨᱤ ᱪᱟᱹᱴᱟᱹᱱᱤ ᱠᱚᱦᱚᱸ ᱯᱩᱨᱟᱹ ᱥᱟᱯᱷᱟ ᱜᱮ ᱧᱮᱞᱚᱜ ᱠᱟᱱᱟ᱾ ᱟᱨ ᱡᱟᱦᱟᱸ ᱪᱮ ᱱᱟᱦᱟᱜ ᱱᱚᱣᱟ ᱪᱮᱛᱟᱱ ᱨᱮ ᱫᱟᱜ ᱠᱚ ᱛᱚᱸᱵᱟ ᱟᱠᱟᱱᱟ, ᱚᱱᱠᱟ ᱢᱤᱫ ᱵᱮᱲᱟᱢ ᱩᱭᱦᱟᱹᱨ ᱞᱮᱠᱷᱟᱱ ᱫᱚ ᱯᱟᱹᱪᱷᱞᱟᱹ ᱦᱩᱛᱩᱢᱚᱜ ᱦᱚᱸ ᱜᱟᱱ ᱜᱚᱫᱚᱜᱼᱟ, ᱦᱮᱸ ᱪᱮ ᱵᱟᱝ? ᱛᱚ ᱥᱟᱹᱨᱤ ᱠᱟᱛᱷᱟ ᱠᱟᱱ ᱜᱮᱭᱟ᱾ ᱟᱨ ᱱᱚᱜᱼᱚ ᱱᱚᱝᱠᱟ ᱫᱟᱜ ᱠᱚ ᱛᱚᱸᱵᱟ ᱟᱠᱟᱱ ᱜᱮᱭᱟ, ᱟᱨ ᱟᱹᱰᱤ ᱟᱭᱢᱟ ᱡᱟᱭᱜᱟ ᱨᱮ ᱱᱚᱜᱼᱚ ᱱᱚᱝᱠᱟ ᱱᱟᱦᱟᱜ ᱫᱟᱜ ᱟᱠᱟᱫ ᱛᱟᱵᱚ ᱦᱚᱞᱟ ᱢᱟᱫᱷᱮᱨ ᱫᱚ᱾ ᱟᱨ ᱦᱚᱞᱟ ᱢᱟᱫᱷᱮᱨ ᱡᱟᱦᱟᱸ ᱯᱨᱳᱜᱨᱟᱢ ᱠᱚ ᱛᱟᱦᱮᱸ ᱛᱟᱦᱮᱱ, ᱥᱮᱸᱫᱽᱨᱟ ᱯᱨᱳᱜᱨᱟᱢ ᱠᱚ ᱛᱟᱦᱮᱸᱜᱼᱟ, ᱛᱚ ᱥᱮᱸᱫᱽᱨᱟ ᱯᱨᱳᱜᱨᱟᱢ ᱵᱷᱤᱲ ᱵᱷᱟᱲ ᱠᱷᱚᱱ ᱜᱮ ᱱᱟᱦᱟᱜ ᱫᱟᱜ ᱡᱟᱹᱯᱩᱫ ᱮ ᱪᱟᱹᱞᱩ ᱟᱠᱟᱫ᱾ ᱟᱨ ᱱᱚᱣᱟ ᱫᱟᱜ ᱡᱟᱹᱯᱩᱫ ᱨᱮ ᱚᱱᱠᱟ ᱠᱮᱴᱮᱡ ᱦᱩᱰᱩᱨ ᱵᱤᱡᱽᱞᱤ ᱦᱚᱸ ᱢᱮᱱᱟᱜᱼᱟ, ᱡᱟᱦᱟᱸ ᱪᱮ ᱱᱟᱦᱟᱜ ᱫᱤᱥᱚᱢ ᱦᱚᱲ ᱠᱚ ᱟᱹᱰᱤ ᱜᱟᱱᱮ ᱞᱚᱠᱥᱟᱱ ᱟᱠᱟᱫ ᱠᱚᱣᱟ, ᱚᱱᱟ ᱥᱟᱶ ᱥᱟᱶᱛᱮ ᱚᱲᱟᱜ ᱫᱩᱣᱟᱹᱨ ᱦᱚᱸ ᱟᱹᱰᱤ ᱜᱟᱱᱮ ᱞᱚᱠᱥᱟᱱ ᱟᱠᱟᱫ᱾ ᱛᱚ ᱟᱹᱰᱤ ᱫᱩᱠ ᱨᱮᱭᱟᱜ ᱠᱟᱛᱷᱟ᱾ ᱛᱚ ᱴᱷᱤᱠ ᱜᱮᱭᱟ ᱜᱟᱛᱮ ᱠᱚ, ᱛᱮᱦᱮᱧ ᱱᱚᱣᱟ ᱫᱷᱤᱨᱤ ᱪᱟᱹᱴᱟᱹᱱᱤ ᱪᱮᱛᱟᱱ ᱠᱷᱚᱱ ᱟᱯᱮ ᱥᱟᱶ ᱢᱤᱫᱴᱟᱝ ᱠᱷᱟᱴᱚ ᱢᱟᱪᱷᱟᱛᱮ ᱜᱟᱞᱚᱪ ᱤᱧ ᱫᱚᱦᱚᱭᱟ᱾ ᱛᱚ ᱚᱱᱟ ᱜᱟᱞᱚᱪ ᱪᱮᱫ ᱠᱟᱱᱟ, ᱟᱯᱮ ᱥᱟᱱᱟᱢ ᱠᱚᱯᱮ ᱟᱸᱡᱚᱢ ᱞᱮᱠᱷᱟᱱ ᱦᱟᱦᱟᱲᱟ ᱯᱮ ᱵᱩᱡᱷᱟᱹᱣ ᱜᱚᱫᱟ, ᱦᱮᱸ ᱪᱮ ᱵᱟᱝᱟ? ᱛᱚ ᱱᱚᱜᱼᱚ ᱱᱚᱝᱠᱟ ᱠᱟᱛᱮ ᱜᱮ ᱟᱹᱰᱤ ᱟᱭᱢᱟ ᱡᱟᱭᱜᱟ ᱨᱮ ᱟᱹᱰᱤ ᱜᱟᱱ ᱚᱱᱠᱟᱱᱟᱜ ᱫᱩᱠᱷᱟᱹᱞᱤ ᱜᱷᱚᱴᱚᱱᱟ ᱦᱩᱭᱩᱜ ᱠᱟᱱᱟ, ᱡᱟᱦᱟᱸ ᱪᱮ ᱤᱭᱩᱴᱩᱵᱽ ᱥᱳᱥᱟᱞ ᱢᱤᱰᱤᱭᱟ ᱢᱟᱫᱽᱫᱷᱚᱢ ᱛᱮᱯᱮ ᱧᱮᱞ ᱫᱟᱲᱮᱭᱟᱜ ᱠᱟᱱᱟ, ᱟᱹᱰᱤ ᱫᱩᱠ ᱫᱩᱠ ᱠᱷᱚᱵᱚᱨ ᱠᱚ ᱟᱲᱟᱜᱮᱜᱼᱟ, ᱡᱟᱦᱟᱸ ᱪᱮ ᱯᱨᱚᱛᱮᱠ ᱫᱤᱱ ᱜᱮ ᱚᱱᱠᱟᱱᱟᱜ ᱪᱮᱫ ᱠᱚᱪᱚ ᱟᱹᱰᱤ ᱡᱟᱭᱜᱟ ᱨᱮ ᱠᱟᱸᱰ ᱦᱩᱭ ᱠᱚᱜ ᱠᱟᱱᱟ, ᱡᱟᱦᱟᱸ ᱪᱮ ᱱᱟᱦᱟᱜ ᱩᱭᱦᱟᱹᱨ ᱞᱮᱠᱷᱟᱱᱮᱢ ᱢᱟᱱᱮ ᱥᱚᱯᱱᱚ ᱛᱮᱦᱚᱸ ᱵᱟᱢ ᱧᱟᱢᱟ, ᱚᱱᱠᱟ ᱞᱮᱠᱟᱢ ᱵᱩᱡᱷᱟᱹᱣ ᱜᱚᱫᱟ᱾ ᱛᱚ ᱛᱮᱦᱮᱧ ᱫᱚ ᱱᱟᱦᱟᱜ ᱢᱤᱫᱴᱟᱝ ᱟᱯᱮ ᱥᱟᱶ ᱠᱷᱟᱴᱚ ᱢᱟᱪᱷᱟᱛᱮ ᱜᱟᱞᱚᱪ ᱛᱟᱦᱮᱱ ᱠᱟᱱᱟ᱾ ᱛᱚ ᱚᱱᱟ ᱜᱟᱞᱚᱪ ᱜᱮ ᱱᱟᱥᱮᱱᱟᱜ ᱟᱯᱮ ᱥᱟᱶ ᱤᱧ ᱜᱟᱞᱚᱪ ᱧᱚᱜᱮᱜᱼᱟ᱾ ᱛᱚ ᱚᱱᱟ ᱜᱟᱞᱚᱪ ᱜᱮ ᱪᱮᱫ ᱠᱟᱱᱟ, ᱟᱯᱮ ᱥᱟᱱᱟᱢ ᱠᱚᱣᱟᱜ ᱠᱩᱠᱞᱤ ᱛᱟᱦᱮᱸ ᱠᱚᱜᱼᱟ᱾ ᱛᱚ ᱱᱟᱥᱮᱱᱟᱜ ᱜᱟᱛᱮ ᱠᱚ, ᱡᱟᱦᱟᱸ ᱪᱮ ᱦᱚᱞᱟ ᱢᱟᱫᱷᱮᱨᱟᱜ ᱠᱟᱛᱷᱟ, ᱡᱟᱦᱟᱸ ᱪᱮ ᱱᱟᱦᱟᱜ ᱦᱚᱞᱟ ᱢᱟᱫᱷᱮᱨᱟᱜ ᱠᱟᱛᱷᱟ ᱤᱭᱩᱴᱩᱵᱽ ᱥᱳᱥᱟᱞ ᱢᱤᱰᱤᱭᱟ ᱨᱮ ᱡᱟᱦᱟᱸ ᱪᱮ ᱜᱩᱨᱞᱟᱹ ᱜᱩᱨᱞᱤ ᱵᱟᱲᱟᱭ ᱠᱟᱱᱟ ᱟᱨ ᱜᱚᱴᱟ ᱫᱤᱥᱚᱢᱮ ᱦᱩᱞᱟᱹ ᱪᱟᱢᱠᱟ ᱟᱠᱟᱫ ᱛᱟᱵᱚ, ᱴᱷᱤᱠ ᱜᱮᱭᱟ? ᱡᱟᱦᱟᱸ ᱪᱮ ᱱᱟᱦᱟᱜ ᱢᱤᱫ ᱟᱹᱫᱤᱵᱟᱹᱥᱤ ᱦᱚᱯᱚᱱ, ᱡᱟᱦᱟᱸ ᱪᱮ ᱱᱟᱦᱟᱜ ᱵᱤᱦᱟᱨ ᱨᱤᱱᱤᱡ ᱠᱟᱱᱟᱭ ᱛᱟᱵᱚ, ᱡᱟᱦᱟᱸ ᱪᱮ ᱱᱟᱦᱟᱜ ᱢᱤᱫ ᱟᱹᱫᱤᱵᱟᱹᱥᱤ ᱦᱚᱯᱚᱱ, ᱡᱟᱦᱟᱸ ᱪᱮ ᱦᱟᱲᱟᱢ ᱦᱚᱲ, ᱟᱨ ᱵᱟᱝ ᱢᱮᱱ ᱜᱟᱱᱚᱜᱼᱟ ᱢᱟᱨᱟᱝᱵᱟ ᱦᱚᱲ, ᱡᱟᱦᱟᱸ ᱪᱮ ᱱᱟᱦᱟᱜ ᱤᱭᱩᱯᱤ ᱨᱮᱭᱟᱜ ᱞᱟᱠᱷᱱᱳ ᱨᱮ, ᱡᱟᱦᱟᱸ ᱪᱮ ᱱᱟᱦᱟᱜ ᱤᱭᱩᱯᱤ ᱨᱮᱭᱟᱜ ᱞᱟᱠᱷᱱᱳ ᱨᱮ ᱥᱤᱵᱤᱟᱭ ᱚᱯᱷᱤᱥ ᱨᱮ ᱱᱟᱦᱟᱜ ᱡᱟᱦᱟᱸ ᱠᱟᱸᱰ ᱦᱩᱭ ᱟᱠᱟᱱᱟ, ᱚᱱᱟ ᱢᱟ ᱥᱟᱱᱟᱢ ᱠᱚᱯᱮ ᱵᱟᱲᱟᱭ ᱟᱠᱟᱫ ᱜᱮᱭᱟ᱾ ᱟᱨ ᱪᱮᱫ ᱠᱟᱸᱰ ᱦᱩᱭ ᱟᱠᱟᱱᱟ, ᱟᱨ ᱩᱱᱠᱤᱱᱟᱜ ᱫᱚ ᱟᱹᱰᱤ ᱥᱮᱫᱟᱭ ᱠᱷᱚᱱ ᱛᱟᱵᱚ ᱛᱟᱦᱮᱸ ᱛᱟᱦᱮᱱ, ᱚᱱᱟ ᱢᱤᱫᱴᱤᱡ ᱚᱯᱚᱴ ᱛᱟᱦᱮᱸᱭᱟ, ᱢᱤᱫᱴᱤᱡ ᱴᱟᱬᱟ ᱚᱴᱨᱟ ᱛᱟᱦᱮᱸᱭᱟ, ᱢᱤᱫᱴᱤᱡ ᱨᱟᱹᱜᱤ ᱨᱟᱹᱯᱟᱹᱜᱤ ᱛᱟᱦᱮᱸᱭᱟ᱾ ᱛᱚ ᱚᱱᱟ ᱨᱟᱹᱜᱤ ᱨᱟᱹᱯᱟᱹᱜᱤ ᱠᱷᱟᱹᱛᱤᱨ ᱛᱮᱜᱮ ᱱᱟᱦᱟᱜ ᱱᱚᱝᱠᱟ ᱜᱷᱚᱴᱚᱱᱟ ᱫᱚ ᱦᱩᱭ ᱟᱠᱟᱱᱟ᱾ ᱟᱨ ᱡᱟᱦᱟᱸ ᱪᱮ ᱱᱟᱦᱟᱜ ᱢᱤᱫ ᱥᱟᱱᱛᱟᱲ ᱟᱹᱫᱤᱵᱟᱹᱥᱤ ᱦᱚᱯᱚᱱ, ᱟᱵᱚ ᱥᱟᱱᱛᱟᱲ ᱟᱹᱫᱤᱵᱟᱹᱥᱤ ᱦᱚᱯᱚᱱ ᱡᱟᱦᱟᱸ ᱪᱮ ᱱᱟᱦᱟᱜ ᱫᱤᱱᱮᱥ ᱢᱩᱨᱢᱩ, ᱡᱟᱦᱟᱸ ᱪᱮ ᱱᱟᱦᱟᱜ ᱫᱤᱱᱮᱥ ᱢᱩᱨᱢᱩ ᱢᱟᱨᱟᱝᱵᱟ ᱦᱚᱲ ᱞᱮᱠᱟᱱᱤᱡ ᱠᱟᱛᱷᱟ ᱠᱟᱱᱟ, ᱢᱟᱨᱟᱝᱵᱟ ᱦᱚᱲ ᱞᱮᱠᱟᱱᱤᱡ ᱦᱚᱲ ᱠᱟᱱᱟᱭ ᱛᱟᱵᱚ, ᱴᱷᱤᱠ ᱜᱮᱭᱟ᱾ ᱡᱟᱦᱟᱸ ᱪᱮ ᱱᱟᱦᱟᱜ ᱦᱟᱲᱟᱢ ᱟᱠᱟᱱᱟ, ᱟᱡᱟᱜ ᱵᱚᱭᱚᱥ ᱛᱟᱭ ᱦᱩᱭᱩᱜ ᱠᱟᱱᱟ ᱠᱚᱢ ᱥᱮ ᱠᱚᱢ 50-55 ᱵᱚᱨᱥᱚ ᱛᱟᱭ ᱦᱩᱭᱩᱜ ᱠᱟᱱᱟ᱾ ᱟᱨ ᱩᱱᱠᱤᱱ ᱡᱮᱛᱮ ᱵᱮᱲᱮ ᱱᱟᱦᱟᱜ ᱨᱮᱞᱣᱮ ᱡᱚᱵ ᱠᱤᱱ ᱧᱟᱢ ᱞᱮᱜᱼᱟ ᱛᱟᱦᱮᱱ, ᱨᱮᱞᱣᱮ ᱡᱚᱵ ᱠᱤᱱ ᱧᱟᱢ ᱞᱮᱜᱼᱟ, ᱚᱱᱟ ᱚᱵᱚᱥᱛᱟ ᱨᱮᱭᱟᱜ ᱟᱹᱠᱤᱱᱟᱜ ᱠᱟᱹᱦᱱᱤ ᱠᱟᱱᱟ, ᱡᱟᱦᱟᱸ ᱪᱮ ᱱᱟᱦᱟᱜ ᱩᱱᱟᱹᱜ ᱫᱤᱱᱟᱜ ᱨᱟᱹᱜᱤ, ᱡᱟᱦᱟᱸ ᱪᱮ 30-32 ᱵᱚᱨᱥᱚ ᱦᱩᱭᱱᱟ, ᱩᱱᱟᱹᱜ ᱫᱤᱱᱟᱜ ᱨᱟᱹᱜᱤ ᱱᱟᱦᱟᱜ ᱠᱤᱱ ᱫᱚᱦᱚ ᱞᱮᱜᱼᱟ ᱛᱟᱵᱚ᱾ ᱛᱚ ᱚᱱᱟ ᱨᱟᱹᱜᱤ ᱠᱤᱱ ᱫᱚᱦᱚ ᱞᱮᱜᱼᱟ ᱪᱮᱫᱟᱜ, ᱪᱮᱫ ᱠᱷᱟᱹᱛᱤᱨ? ᱛᱚ ᱱᱚᱣᱟ ᱨᱟᱹᱜᱤ ᱠᱤᱱ ᱫᱚᱦᱚ ᱞᱮᱜᱼᱟ ᱱᱚᱣᱟ ᱠᱷᱟᱹᱛᱤᱨ, ᱡᱟᱦᱟᱸ ᱪᱮ ᱱᱟᱦᱟᱜ 1993 ᱢᱚᱥᱤᱦᱟ ᱨᱮ ᱟᱹᱠᱤᱱᱟᱜ ᱪᱟᱹᱠᱨᱤ ᱛᱟᱦᱮᱸᱜᱼᱟ, ᱨᱮᱞᱣᱮ ᱨᱮᱠᱤᱱ ᱪᱟᱹᱠᱨᱤᱭᱮᱫ ᱛᱟᱦᱮᱱ, ᱡᱟᱦᱟᱸ ᱪᱮ ᱱᱟᱦᱟᱜ ᱥᱤᱛᱟᱨᱟᱢ ᱜᱩᱯᱛᱟ ᱥᱟᱶ ᱟᱹᱠᱤᱱ ᱨᱮᱞᱣᱮ ᱨᱮᱠᱤᱱ ᱛᱟᱦᱮᱸᱭᱟ ᱛᱟᱦᱮᱱ᱾ ᱛᱚ ᱚᱱᱟ ᱚᱵᱚᱥᱛᱟ ᱨᱮᱭᱟᱜ ᱠᱟᱹᱦᱱᱤ ᱠᱟᱱᱟ ᱱᱚᱣᱟ ᱫᱚ ᱛᱟᱵᱚ᱾ ᱟᱨ ᱟᱹᱰᱤ ᱫᱩᱠ ᱜᱮ ᱦᱩᱭ ᱟᱠᱟᱱᱟ, ᱡᱟᱦᱟᱸ ᱪᱮ ᱡᱮᱛᱮ ᱵᱮᱲᱟ ᱱᱟᱦᱟᱜ ᱥᱤᱛᱟᱨᱟᱢ ᱜᱩᱯᱛᱟ ᱦᱚᱲ ᱴᱷᱮᱱ ᱠᱷᱚᱱ ᱜᱷᱩᱥ ᱱᱟᱭ ᱦᱟᱛᱟᱣᱮᱜᱼᱟ, ᱡᱟᱦᱟᱸ ᱪᱮ 200, 500, 1000 ᱴᱟᱠᱟ ᱚᱱᱠᱟᱭ ᱦᱟᱛᱟᱣᱮᱜᱼᱟ ᱛᱟᱦᱮᱱ᱾ ᱛᱚ ᱩᱱ ᱡᱚᱦᱚᱜ ᱱᱟᱦᱟᱜ ᱫᱤᱱᱮᱥ ᱢᱩᱨᱢᱩ ᱛᱟᱹᱠᱤᱱ ᱵᱟᱹᱠᱤᱱ ᱧᱮᱞ ᱥᱟᱦᱟᱣ ᱞᱮᱜᱼᱟ᱾ ᱛᱚ ᱚᱱᱟ ᱠᱷᱟᱹᱛᱤᱨ ᱛᱮᱜᱮ ᱱᱟᱦᱟᱜ ᱩᱱᱠᱤᱱ ᱠᱤᱱ ᱠᱚᱢᱯᱞᱮᱱ ᱠᱮᱫ ᱠᱤᱱᱟ, ᱟᱨ ᱠᱚᱢᱯᱞᱮᱱ ᱠᱟᱛᱮᱫ ᱩᱱᱠᱤᱱᱟᱜ ᱠᱳᱨᱴ ᱨᱮ ᱟᱹᱰᱤᱜᱟᱱ ᱵᱤᱪᱟᱹᱨ ᱦᱩᱭᱱᱟ᱾ ᱚᱱᱟ ᱥᱟᱶ ᱥᱟᱶᱛᱮ ᱩᱱᱠᱤᱱᱮ ᱡᱮᱞ ᱦᱚᱪᱚ ᱞᱮᱫ ᱠᱤᱱᱟ ᱛᱟᱦᱮᱱ, ᱡᱟᱦᱟᱸ ᱪᱮ ᱱᱟᱦᱟᱜ ᱥᱤᱛᱟᱨᱟᱢ ᱜᱩᱯᱛᱟ ᱛᱟᱹᱠᱤᱱ ᱠᱚ ᱡᱮᱞ ᱞᱮᱫ ᱠᱤᱱᱟ᱾ ᱟᱨ ᱚᱱᱟ ᱨᱟᱹᱜᱤ ᱛᱮᱜᱮ ᱱᱟᱦᱟᱜ, ᱛᱟᱯᱚᱨᱮ ᱚᱱᱟ ᱨᱟᱹᱜᱤ ᱛᱮᱜᱮ ᱥᱤᱵᱤᱟᱭ ᱯᱟᱥᱴᱟ ᱥᱮᱫ ᱠᱷᱚᱱ ᱡᱟᱸᱪ ᱦᱩᱭᱱᱟ, ᱟᱨ ᱩᱞᱴᱟᱹ ᱱᱩᱠᱤᱱ ᱠᱚ ᱯᱷᱟᱸᱥᱟᱣ ᱠᱮᱫ ᱠᱤᱱᱟ, ᱡᱟᱦᱟᱸ ᱪᱮ ᱫᱤᱱᱮᱥ ᱢᱩᱨᱢᱩ ᱛᱟᱹᱠᱤᱱ ᱩᱞᱴᱟᱹ ᱠᱚ ᱯᱷᱟᱸᱥᱟᱣ ᱠᱮᱫ ᱠᱤᱱᱟ ᱛᱟᱵᱚ, ᱦᱮᱸ ᱪᱮ? ᱪᱮᱫ ᱠᱷᱟᱹᱛᱤᱨ, ᱪᱮᱫᱟᱜ, ᱪᱮᱫ ᱠᱷᱟᱹᱛᱤᱨ? ᱢᱟᱱᱮ ᱩᱱᱠᱤᱱᱟᱜ ᱡᱮᱛᱮ ᱵᱮᱲᱮ ᱞᱟᱧᱪᱚ ᱜᱷᱚᱥᱚ ᱠᱤᱱ ᱦᱟᱛᱟᱣᱮᱫᱼᱟ ᱛᱟᱦᱮᱱ, ᱡᱮᱛᱮ ᱵᱮᱲᱮ ᱞᱟᱧᱪᱚ ᱠᱤᱱ ᱦᱟᱛᱟᱣᱮᱫᱼᱟ ᱛᱟᱦᱮᱱ, 200, 500, 1000 ᱴᱟᱠᱟ ᱡᱮᱛᱮ ᱵᱮᱲᱮ ᱜᱷᱩᱥ ᱱᱟᱦᱟᱜ ᱠᱤᱱ ᱦᱟᱛᱟᱣᱮᱫᱼᱟ, ᱛᱚ ᱚᱱᱟ ᱜᱮ ᱱᱟᱦᱟᱜ ᱱᱩᱠᱤᱱ ᱵᱟᱹᱠᱤᱱ ᱧᱮᱞ ᱥᱟᱦᱟᱣ ᱤᱫᱤ ᱞᱮᱫ ᱠᱷᱟᱹᱛᱤᱨ ᱛᱮ ᱩᱱᱠᱤᱱᱮ ᱡᱤᱦᱚᱞ ᱦᱚᱪᱚ ᱠᱮᱫ ᱠᱤᱱᱟ᱾ ᱛᱚ ᱡᱤᱦᱚᱞ ᱢᱟᱭ ᱡᱤᱦᱚᱞ ᱦᱚᱪᱚ ᱠᱮᱫ ᱠᱤᱱᱟ, ᱛᱚ ᱡᱟᱦᱟᱸ ᱪᱮ ᱱᱟᱦᱟᱜ ᱥᱤᱵᱤᱟᱭ ᱯᱟᱥᱴᱟ ᱥᱮᱫ ᱠᱷᱚᱱ ᱚᱱᱟ ᱠᱮᱥ ᱛᱟᱹᱠᱤᱱ ᱩᱞᱴᱟᱹᱭᱮᱱᱟ, ᱡᱟᱦᱟᱸ ᱪᱮ ᱫᱤᱱᱮᱥ ᱢᱩᱨᱢᱩ ᱛᱟᱹᱠᱤᱱ ᱫᱚ ᱪᱟᱹᱠᱨᱤ ᱠᱷᱚᱱ ᱠᱚ ᱚᱰᱚᱠ ᱠᱮᱫ ᱠᱤᱱᱟ᱾ ᱟᱹᱰᱤ ᱫᱩᱠ ᱨᱮᱭᱟᱜ ᱠᱟᱛᱷᱟ᱾ ᱟᱨ ᱚᱱᱟ ᱫᱩᱠ ᱠᱟᱛᱷᱟ ᱱᱚᱝᱠᱟᱭᱮᱱᱟ, ᱡᱟᱦᱟᱸ ᱪᱮ ᱫᱤᱱᱮᱥ ᱢᱩᱨᱢᱩ ᱛᱟᱹᱠᱤᱱ ᱪᱟᱹᱠᱨᱤ ᱠᱷᱚᱱ ᱢᱟᱠᱚ ᱚᱰᱚᱠ ᱠᱮᱫ ᱠᱤᱱᱟ, ᱛᱚ ᱩᱱᱠᱤᱱ ᱚᱱᱟ ᱨᱟᱹᱜᱤ ᱛᱮᱜᱮ ᱱᱟᱦᱟᱜ 30-32 ᱵᱚᱨᱥᱚ ᱦᱩᱭᱱᱟ, ᱩᱱᱠᱩᱣᱟᱜ ᱯᱤᱪᱷᱟ ᱨᱮᱜᱮ ᱠᱤᱱ ᱛᱟᱦᱮᱸᱭᱟ ᱛᱟᱦᱮᱱ᱾ ᱟᱨ ᱚᱠᱟ ᱨᱮᱠᱤᱱ ᱯᱟᱱᱛᱮ ᱧᱟᱢ ᱠᱚᱣᱟ, ᱚᱠᱟ ᱡᱟᱭᱜᱟ ᱨᱮ ᱢᱮᱱᱟᱜ ᱠᱚᱣᱟ, ᱚᱱᱟ ᱛᱚᱞᱟᱥ ᱨᱮᱜᱮ ᱠᱤᱱ ᱛᱟᱦᱮᱸᱭᱟ ᱛᱟᱦᱮᱱ ᱟᱹᱰᱤ ᱫᱤᱱ ᱫᱷᱟᱹᱨᱤᱡ᱾ ᱯᱩᱨᱟᱹ ᱫᱟᱬᱟ ᱵᱟᱲᱟ ᱨᱮᱜᱮ ᱠᱤᱱ ᱛᱟᱦᱮᱸᱭᱟ, ᱯᱩᱨᱟᱹ ᱛᱚᱞᱟᱥ ᱨᱮᱠᱤᱱ ᱛᱟᱦᱮᱸᱭᱟ᱾ ᱛᱚ ᱩᱱᱟᱹᱜ ᱫᱤᱱ ᱯᱚᱨᱮ ᱱᱚᱜᱼᱚᱭ ᱱᱟᱦᱟᱜ 23 ᱢᱮ 2025 ᱦᱤᱞᱳᱜ, 23 ᱢᱮ 2025 ᱠᱷᱚᱱ ᱫᱚ ᱢᱟᱲᱟᱝ ᱨᱮᱜᱮ ᱠᱤᱱ ᱥᱮᱱ ᱟᱠᱟᱱᱟ ᱞᱟᱠᱷᱱᱚ ᱫᱚ ᱛᱟᱦᱮᱱ, 10-15 ᱫᱤᱱ ᱢᱟᱲᱟᱝ ᱨᱮᱠᱤᱱ ᱥᱮᱱ ᱟᱠᱟᱱᱟ᱾ ᱛᱚ ᱚᱱᱟ ᱵᱟᱡᱟᱨ ᱦᱚᱸ ᱯᱟᱱᱛᱮ ᱯᱟᱱᱛᱮ ᱛᱮ ᱱᱟᱦᱟᱜ ᱢᱩᱪᱟᱹᱫ ᱵᱮᱲᱟ ᱨᱮ ᱱᱟᱦᱟᱜ ᱠᱤᱱ ᱯᱟᱱᱛᱮ ᱧᱟᱢ ᱠᱮᱜᱼᱟ, ᱡᱮᱛᱮ ᱵᱮᱲᱮ ᱞᱟᱹᱭᱮᱫ ᱠᱤᱱᱟ ᱠᱚ ᱥᱤᱵᱤᱟᱭ ᱚᱯᱷᱤᱥ ᱫᱚ ᱱᱚᱛᱮ ᱨᱮ ᱢᱮᱱᱟᱜᱼᱟ᱾ ᱛᱚ ᱚᱱᱟ ᱦᱤᱥᱟᱹᱵ ᱛᱮᱜᱮ ᱱᱟᱦᱟᱜ ᱢᱤᱫ ᱫᱤᱱ ᱫᱚ ᱩᱱᱠᱤᱱ ᱫᱚ ᱮᱠᱷᱮᱱ ᱦᱚᱲ ᱜᱮᱠᱤᱱ ᱪᱟᱞᱟᱣ ᱞᱮᱱᱟ, ᱡᱟᱦᱟᱸ ᱪᱮ ᱟᱜ ᱥᱟᱨ ᱠᱚᱫᱚ ᱱᱟᱦᱟᱜ ᱵᱟᱹᱠᱤᱱ ᱤᱫᱤ ᱞᱮᱜᱼᱟ᱾ ᱤᱱᱟᱹ ᱡᱟᱦᱟᱸ ᱪᱮ ᱟᱜ ᱥᱟᱨ ᱠᱚᱫᱚ ᱱᱟᱦᱟᱜ ᱵᱟᱹᱠᱤᱱ ᱤᱫᱤ ᱞᱮᱜᱼᱟ, ᱩᱱᱠᱤᱱ ᱫᱚ ᱮᱠᱷᱮᱱ ᱦᱚᱲ ᱠᱤᱱ ᱪᱟᱞᱟᱣ ᱞᱮᱱᱟ᱾ ᱟᱨ ᱢᱤᱫ ᱫᱤᱱ ᱫᱚ ᱫᱟᱬᱟ ᱵᱟᱲᱟ ᱠᱤᱱ ᱥᱮᱱ ᱞᱮᱱᱟ, ᱛᱚ ᱧᱮᱞ ᱠᱮᱜᱼᱟ ᱠᱤᱱ ᱱᱚᱰᱮ ᱠᱟᱱᱟ ᱚᱱᱟ ᱚᱯᱷᱤᱥ᱾ ᱛᱚ ᱟᱨ ᱢᱤᱫ ᱫᱤᱱ ᱫᱚ ᱱᱟᱦᱟᱜ ᱡᱟᱦᱟᱸ ᱪᱮ ᱫᱚᱥᱟᱨ ᱦᱤᱞᱳᱜ ᱫᱚ ᱩᱱᱠᱤᱱ ᱯᱩᱨᱟᱹ ᱟᱜᱼᱥᱟᱨ ᱦᱟᱹᱛᱭᱟᱹᱨ ᱥᱟᱵ ᱠᱟᱛᱮ ᱠᱤᱱ ᱥᱮᱴᱮᱨ ᱮᱱᱟ᱾ ᱟᱨ ᱡᱮᱛᱮ ᱵᱮᱲᱮ ᱱᱟᱦᱟᱜ ᱜᱮᱴ ᱠᱤᱱ ᱥᱮᱴᱮᱨ ᱮᱱᱟ, ᱡᱮᱛᱮ ᱵᱮᱲᱮ ᱥᱤᱠᱩᱨᱤᱴᱤ ᱠᱚ ᱱᱟᱦᱟᱜ ᱚᱸᱰᱮ ᱢᱮᱱᱟᱜ ᱠᱚᱣᱟ, ᱛᱚ ᱩᱱ ᱡᱚᱠᱷᱚᱱ ᱱᱟᱦᱟᱜ ᱠᱚ ᱠᱩᱞᱤᱭᱮᱫ ᱠᱤᱱᱟ, "ᱚᱠᱚᱭ ᱥᱟᱶ ᱮᱢ ᱧᱟᱯᱟᱢᱟ?" ᱟᱫᱚ ᱫᱤᱱᱮᱥ ᱢᱩᱨᱢᱩ ᱱᱟᱦᱟᱜ ᱢᱮᱱ ᱦᱚᱪᱚ ᱠᱮᱜᱼᱟ, ᱡᱮᱛᱮ ᱵᱮᱲᱮ ᱠᱚ ᱠᱩᱞᱤ ᱠᱮᱫᱮᱭᱟ, ᱛᱚ ᱢᱮᱱ ᱠᱮᱜᱼᱟᱭ, "ᱤᱧ ᱚᱯᱷᱤᱥ ᱤᱧ ᱵᱚᱞᱚᱱᱟ, ᱚᱸᱰᱮ ᱢᱟᱨᱟᱝ ᱢᱟᱨᱟᱝ ᱥᱟᱦᱮᱵᱽ ᱠᱚ ᱥᱟᱶ ᱤᱧ ᱨᱚᱯᱚᱲᱟ", ᱚᱱᱠᱟᱭ ᱢᱮᱱ ᱠᱮᱜᱼᱟ᱾ ᱛᱚ ᱟᱢ ᱚᱠᱚᱭ ᱠᱟᱱᱟᱢ ᱟᱨ ᱚᱠᱚᱭ ᱥᱟᱶ ᱮᱢ ᱧᱟᱯᱟᱢᱟ, ᱚᱱᱠᱟ ᱠᱚ ᱠᱩᱥᱪᱟᱱ ᱠᱮᱫᱮᱭᱟ᱾ ᱟᱫᱚ ᱩᱱᱤ ᱢᱮᱱ ᱠᱮᱜᱼᱟᱭ, "ᱤᱧ ᱫᱚ ᱚᱠᱚᱭ ᱥᱟᱶ ᱤᱧ ᱧᱟᱯᱟᱢᱟ ᱚᱱᱟ ᱫᱚ ᱵᱟᱹᱧ ᱵᱟᱲᱟᱭᱟ, ᱧᱩᱛᱩᱢ ᱠᱚᱫᱚ ᱵᱟᱹᱧ ᱞᱟᱹᱭ ᱫᱟᱲᱮᱭᱟᱜᱼᱟ, ᱠᱤᱱᱛᱩ ᱤᱧᱤᱧ ᱵᱚᱞᱚ ᱞᱮᱱᱠᱷᱟᱱ ᱚᱯᱷᱤᱥ ᱤᱧ ᱩᱞᱴᱟᱹ ᱠᱚ ᱴᱷᱤᱠᱟᱹᱭᱤᱧᱟ" ᱢᱮᱱᱛᱮ ᱚᱱᱠᱟᱭ ᱞᱟᱹᱭᱮᱫ ᱠᱚᱣᱟ ᱩᱱᱠᱩ᱾ ᱛᱚ ᱤᱱᱟᱹ ᱥᱟᱶ ᱥᱟᱶ ᱛᱮᱜᱮ ᱱᱟᱦᱟᱜ ᱡᱟᱦᱟᱸ ᱪᱮ SI Birendra ᱥᱤᱝ ᱮ ᱚᱰᱚᱠ ᱮᱱᱟ, ᱟᱫᱚ ᱩᱱᱤ ᱢᱮᱛᱟᱭ ᱠᱟᱱᱟᱭ, "ᱪᱮᱫ ᱠᱷᱟᱹᱛᱤᱨᱮᱢ ᱵᱚᱞᱚᱱᱟ, ᱚᱠᱚᱭ ᱥᱟᱶ ᱮᱢ ᱨᱚᱯᱚᱲᱟ?" ᱚᱱᱠᱟ ᱱᱟᱦᱟᱜ ᱠᱩᱞᱤ ᱠᱮᱫᱮᱭᱟ, ᱠᱨᱚᱥ ᱠᱩᱥᱪᱟᱱ ᱠᱮᱫᱮᱭᱟ ᱟᱹᱰᱤᱜᱟᱱ ᱜᱮ᱾ ᱛᱚ ᱩᱱᱤ ᱦᱚᱸ ᱱᱟᱥᱮᱱᱟᱜ ᱨᱟᱸᱜᱟᱣ ᱧᱚᱜ ᱮᱱᱟ, ᱠᱟᱹᱡ ᱨᱟᱹᱜᱤ ᱫᱷᱟᱨᱟᱭ ᱵᱩᱡᱷᱟᱹᱣ ᱠᱮᱜᱼᱟ ᱛᱟᱨ ᱢᱟᱱᱮ᱾ ᱛᱚ ᱚᱱᱟ ᱨᱟᱹᱜᱤ ᱛᱮᱜᱮ ᱱᱟᱦᱟᱜ ᱩᱱᱤ ᱠᱚ ᱥᱟᱢᱵᱲᱟᱣᱮ ᱠᱟᱱᱟ ᱛᱟᱦᱮᱱ, ᱢᱟᱱᱮ ᱫᱚ ᱥᱟᱵ ᱫᱟᱨᱟᱢᱮ ᱠᱟᱱᱟ ᱠᱚ, ᱟᱞᱚᱢ ᱵᱚᱞᱚᱱᱟ, ᱵᱟᱠᱚ ᱵᱚᱞᱚ ᱦᱚᱪᱚᱣᱟᱭ ᱠᱟᱱᱟ, ᱡᱚᱵᱚᱨ ᱡᱩᱥᱴᱤ ᱰᱷᱟᱠᱟ ᱰᱷᱩᱠᱩ ᱛᱮ ᱵᱚᱞᱚᱱ ᱠᱟᱱᱟ ᱛᱟᱦᱮᱱ ᱚᱱᱟ ᱜᱮᱴ᱾ ᱛᱚ ᱵᱟᱠᱚ ᱵᱚᱞᱚ ᱦᱚᱪᱚᱣᱟᱭ ᱠᱟᱱ ᱠᱷᱟᱹᱛᱤᱨ ᱛᱮ ᱱᱟᱦᱟᱜ ᱡᱮᱛᱮ ᱵᱮᱲᱮ ᱨᱟᱹᱜᱤᱭᱮᱱᱟᱭ, ᱛᱚ ᱩᱱ ᱡᱚᱦᱚᱜ ᱜᱮ ᱚᱱᱟ ᱨᱟᱹᱜᱤ ᱛᱮᱜᱮ ᱱᱟᱦᱟᱜ ᱛᱟᱵᱚ ᱩᱱᱤ ᱵᱤᱨᱮᱱᱫᱨᱚ ᱥᱤᱝ ᱫᱚ ᱱᱟᱦᱟᱜ ᱛᱩᱧ ᱠᱮᱫᱮᱭᱟ, ᱡᱟᱦᱟᱸ ᱪᱮ ᱟᱡᱟᱜ ᱠᱚᱲᱟᱢ ᱨᱮ ᱛᱟᱭ ᱩᱜᱽᱞᱤ ᱵᱚᱞᱚᱭᱮᱱᱟ, ᱡᱟᱦᱟᱸ ᱪᱮ 5 ᱥᱮᱱᱴᱤᱢᱤᱴᱟᱨ ᱜᱟᱱ ᱵᱚᱞᱚᱭᱮᱱᱟ᱾ ᱛᱚ ᱚᱱᱟ ᱨᱟᱹᱜᱤ ᱛᱮᱜᱮ ᱱᱟᱦᱟᱜ ᱛᱩᱧ ᱠᱮᱫᱮᱭᱟ, ᱡᱟᱦᱟᱸ ᱪᱮ ᱱᱟᱦᱟᱜ ᱵᱟᱭ ᱵᱚᱞᱚ ᱦᱚᱪᱚᱣᱟᱭ ᱠᱟᱱ ᱠᱷᱟᱹᱛᱤᱨ ᱛᱮ᱾ ᱛᱚ ᱚᱱᱟ ᱯᱚᱨᱮ ᱯᱚᱨᱮ ᱠᱷᱟᱱ ᱜᱮ ᱩᱱᱤ ᱫᱟᱹᱲ ᱵᱚᱞᱚᱭᱮᱱᱟ ᱚᱯᱷᱤᱥ ᱥᱮᱫ, ᱟᱨ ᱟᱹᱰᱤ ᱦᱚᱲ ᱠᱚ ᱚᱰᱚᱠ ᱮᱱᱟ ᱚᱸᱰᱮ ᱠᱷᱚᱱ, ᱟᱨ ᱩᱱᱤ ᱯᱩᱨᱟᱹ ᱠᱚ ᱥᱟᱵ ᱠᱮᱫᱮᱭᱟ, ᱯᱩᱨᱟᱹ ᱠᱚ ᱫᱟᱞ ᱠᱮᱫᱮᱭᱟ ᱛᱟᱵᱚ, ᱯᱩᱨᱟᱹ ᱫᱟᱞ ᱵᱮᱦᱩᱥ ᱩᱛᱟᱹᱨ ᱠᱮᱫᱮᱭᱟ ᱠᱚ, ᱵᱩᱡᱷᱟᱹᱣ᱾ ᱛᱚ ᱱᱚᱜᱼᱚ ᱱᱚᱝᱠᱟ ᱠᱟᱛᱷᱟ᱾ ᱟᱨ ᱚᱱᱟ ᱥᱟᱶ ᱥᱟᱶ ᱛᱮᱜᱮ ᱯᱩᱞᱤᱥ ᱜᱟᱹᱰᱤ ᱦᱮᱡ ᱮᱱᱟ, ᱟᱨ ᱚᱱᱟ ᱜᱟᱹᱰᱤ ᱛᱮᱜᱮ ᱠᱚ ᱤᱫᱤ ᱠᱮᱫ ᱠᱤᱱᱟ ᱦᱟᱸᱜ ᱦᱟᱸᱰᱮ ᱦᱟᱡᱨᱟᱛᱜᱚᱸᱡᱽ ᱛᱷᱟᱱᱟ ᱱᱟᱦᱟᱜ ᱠᱚ ᱤᱫᱤ ᱠᱮᱫ ᱠᱤᱱᱟ ᱛᱟᱵᱚ, ᱵᱟᱱᱟ ᱦᱚᱲ ᱠᱚ ᱤᱫᱤ ᱠᱮᱫ ᱠᱤᱱᱟ᱾ ᱟᱨ ᱡᱮᱛᱮ ᱵᱮᱲᱮ ᱱᱟᱦᱟᱜ ᱠᱚ ᱤᱫᱤᱭᱮᱫ ᱠᱤᱱᱟ, ᱩᱱ ᱡᱚᱦᱚᱜ ᱱᱟᱦᱟᱜ ᱫᱤᱱᱮᱥ ᱢᱩᱨᱢᱩ ᱠᱚ ᱠᱩᱞᱤᱭᱮ ᱠᱟᱱᱟ ᱯᱩᱞᱤᱥ ᱠᱚ, ᱡᱟᱦᱟᱸ ᱪᱮ ᱱᱟᱦᱟᱜ ᱜᱟᱹᱰᱤ ᱨᱮᱠᱚ ᱠᱩᱞᱤᱭᱮ ᱠᱟᱱᱟ, "ᱟᱪᱪᱷᱟ, ᱟᱢ ᱱᱚᱣᱟ ᱡᱤᱱᱤᱥ ᱪᱮᱫ ᱠᱷᱟᱹᱛᱤᱨᱮᱢ ᱠᱟᱹᱢᱤ ᱠᱮᱜᱼᱟ?" ᱟᱫᱚ ᱩᱱ ᱡᱚᱦᱚᱜ ᱱᱟᱦᱟᱜ ᱩᱱᱤ ᱞᱟᱹᱭ ᱟᱠᱚ ᱠᱟᱱᱟᱭ, ᱡᱟᱦᱟᱸ ᱪᱮ ᱱᱚᱣᱟ ᱫᱚ ᱟᱹᱰᱤ ᱫᱤᱱ ᱠᱷᱚᱱ ᱨᱟᱹᱜᱤ ᱛᱤᱧ ᱛᱟᱦᱮᱸᱜᱼᱟ, ᱟᱨ ᱱᱚᱣᱟ ᱫᱚ ᱢᱟᱱᱮ ᱵᱟᱰᱟᱭ ᱠᱟᱛᱮ ᱜᱮ ᱱᱟᱦᱟᱜ ᱤᱧ ᱠᱟᱹᱢᱤ ᱟᱠᱟᱜᱼᱟ, ᱯᱩᱨᱟᱹ ᱡᱟᱱ ᱵᱩᱡᱽ ᱠᱟᱛᱮ ᱜᱤᱧ ᱠᱟᱹᱢᱤ ᱟᱠᱟᱜᱼᱟ᱾ ᱤᱧ ᱫᱚ ᱯᱟᱜᱽᱞᱟ ᱦᱚᱸᱧ ᱵᱟᱝ ᱠᱟᱱᱟ, ᱯᱩᱨᱟᱹ ᱢᱮᱱᱴᱟᱞ ᱦᱚᱸᱧ ᱵᱟᱝ ᱠᱟᱱᱟ᱾ ᱱᱚᱣᱟ ᱫᱚ ᱱᱟᱦᱟᱜ ᱵᱟᱰᱟᱭ ᱠᱟᱛᱮ ᱜᱮ ᱤᱧᱟᱹᱜ ᱨᱟᱹᱜᱤ ᱛᱮᱜᱮᱧ ᱠᱟᱹᱢᱤ ᱟᱠᱟᱜᱼᱟ, ᱡᱟᱦᱟᱸ ᱪᱮ ᱱᱟᱦᱟᱜ 30-32 ᱵᱚᱨᱥᱚ ᱦᱩᱭᱮᱱᱟ᱾ ᱛᱚ ᱚᱱᱟ ᱢᱟᱲᱟᱝ ᱨᱮᱭᱟᱜ ᱠᱟᱛᱷᱟ ᱠᱟᱱᱟ, ᱡᱟᱦᱟᱸ ᱪᱮ 1993-95 ᱨᱮᱭᱟᱜ ᱠᱟᱛᱷᱟ ᱠᱟᱱᱟ᱾ ᱛᱚ ᱩᱱ ᱡᱚᱦᱚᱜ ᱡᱮᱛᱮ ᱵᱮᱲᱮ ᱤᱧ ᱱᱟᱦᱟᱜ ᱱᱚᱣᱟ ᱨᱮᱞᱣᱮ ᱨᱤᱧ ᱡᱚᱵᱮᱜᱼᱟ ᱛᱟᱦᱮᱱ, ᱥᱤᱛᱟᱨᱟᱢ ᱜᱩᱯᱛᱟ ᱥᱟᱶ ᱞᱤᱧ ᱡᱚᱵᱮᱜᱼᱟ ᱛᱟᱦᱮᱱ ᱡᱮᱛᱮ ᱵᱮᱲᱮ᱾ ᱛᱚ ᱥᱤᱛᱟᱨᱟᱢ ᱜᱩᱯᱛᱟ ᱩᱱ ᱡᱚᱦᱚᱜ ᱱᱟᱦᱟᱜ ᱚᱱᱮ ᱞᱟᱧᱪᱚ ᱠᱚᱭ ᱦᱟᱛᱟᱣᱮᱜᱼᱟ ᱱᱟᱦᱟᱜ, ᱜᱷᱩᱥ ᱠᱚᱭ ᱦᱟᱛᱟᱣᱮᱜᱼᱟ, ᱛᱚ ᱚᱱᱟ ᱤᱧ ᱵᱟᱹᱧ ᱧᱮᱞ ᱥᱟᱦᱟᱣ ᱞᱮᱜᱼᱟ᱾ ᱚᱱᱟ ᱠᱷᱟᱹᱛᱤᱨ ᱛᱮ ᱤᱧ ᱠᱚᱢᱯᱞᱮᱱ ᱠᱮᱫᱮᱭᱟᱹᱧ, ᱟᱨ ᱩᱱᱤ ᱠᱳᱨᱴ ᱨᱮ ᱟᱹᱰᱤᱜᱟᱱ ᱵᱤᱪᱟᱹᱨ ᱠᱚ ᱛᱟᱭ ᱪᱟᱹᱞᱩᱭᱮᱱᱟ᱾ ᱚᱱᱟ ᱥᱟᱶ ᱥᱟᱶᱛᱮ ᱩᱱᱤ ᱠᱚ ᱡᱤᱦᱚᱞ ᱠᱮᱫᱮᱭᱟ᱾ ᱛᱚ ᱚᱱᱟ ᱨᱟᱹᱜᱤ ᱠᱚᱛᱮ ᱜᱮ ᱱᱟᱦᱟᱜ ᱚᱱᱟ ᱠᱮᱥ ᱫᱚ ᱩᱞᱴᱟᱹᱣ ᱮᱱᱟ ᱤᱧ ᱥᱮᱱ, ᱡᱟᱦᱟᱸ ᱯᱷᱚᱲᱚ ᱨᱮ ᱪᱮ ᱤᱧ ᱫᱚ ᱪᱟᱹᱠᱨᱤ ᱠᱷᱚᱱ ᱠᱚ ᱚᱰᱚᱠ ᱠᱤᱫᱤᱧᱟ᱾ ᱟᱨ ᱡᱟᱦᱟᱸ ᱦᱤᱞᱳᱜ ᱠᱷᱚᱱ ᱤᱧ ᱪᱟᱹᱠᱨᱤ ᱠᱷᱚᱱ ᱠᱚ ᱚᱰᱚᱠ ᱟᱠᱟᱫᱤᱧᱟ, ᱤᱱᱟᱹ ᱦᱤᱞᱳᱜ ᱠᱷᱚᱱ ᱤᱧ ᱨᱮᱱ ᱮᱨᱟ ᱦᱚᱯᱚᱱ ᱜᱤᱫᱟᱹᱨ ᱯᱤᱫᱟᱹᱨ ᱪᱮᱫ ᱠᱚ ᱡᱚᱢᱟ ᱪᱮᱫ ᱫᱚ ᱵᱟᱝᱟ, ᱥᱩᱱᱩᱢ ᱵᱩᱞᱩᱝ ᱠᱤᱨᱤᱧ ᱞᱟᱹᱜᱤᱫ ᱪᱮᱫ ᱦᱚᱸ ᱯᱩᱭᱥᱟᱹ ᱴᱟᱠᱟ ᱛᱤᱧ ᱵᱟᱭ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮᱜᱮ ᱤᱧ ᱯᱩᱨᱟᱹ ᱟᱴᱟᱯ ᱡᱟᱲᱟᱯ ᱯᱩᱨᱟᱹ ᱫᱩᱱᱤᱭᱟᱹ ᱨᱤᱧ ᱛᱟᱦᱮᱸᱭᱮᱱᱟ᱾ ᱩᱱᱟᱹᱜ ᱫᱤᱱ ᱫᱷᱟᱹᱨᱤᱡ ᱱᱩᱠᱩᱣᱟᱜ ᱛᱚᱞᱟᱥ ᱨᱤᱧ ᱛᱟᱦᱮᱸ ᱠᱟᱱᱟ, ᱡᱟᱦᱟᱸ ᱪᱮ ᱯᱟᱱᱛᱮ ᱯᱟᱱᱛᱮ ᱛᱮ, ᱯᱟᱱᱛᱮ ᱛᱮᱦᱚᱸ ᱵᱟᱹᱧ ᱧᱟᱢ ᱞᱮᱫ ᱠᱚᱣᱟ᱾ ᱛᱚ ᱟᱹᱰᱤ ᱫᱤᱱ ᱯᱚᱨᱮ ᱱᱟᱦᱟᱜ ᱤᱧ ᱯᱟᱱᱛᱮ ᱧᱟᱢ ᱟᱠᱟᱫ ᱠᱚᱣᱟ᱾ ᱛᱚ ᱚᱱᱟ ᱤᱫᱤ ᱠᱟᱛᱮ ᱜᱮ ᱱᱟᱦᱟᱜ ᱛᱮᱦᱮᱧ ᱩᱱᱠᱩ ᱥᱟᱶ ᱧᱟᱯᱟᱢ ᱞᱟᱹᱜᱤᱫ ᱤᱧ ᱵᱚᱞᱚᱱ ᱠᱟᱱᱟ ᱛᱟᱦᱮᱸᱫ, ᱛᱚ ᱵᱟᱠᱚ ᱵᱚᱞᱚ ᱦᱚᱪᱚᱣᱟᱹᱧ ᱠᱟᱱ ᱠᱷᱟᱹᱛᱤᱨ ᱛᱮ ᱩᱱᱤ ᱫᱚ ᱱᱟᱦᱟᱜ ᱤᱧ ᱛᱩᱧ ᱟᱠᱟᱫᱮᱭᱟ, ᱡᱟᱦᱟᱸ ᱪᱮ SI Birendra ᱥᱤᱝ ᱟᱜ ᱠᱚᱲᱟᱢ ᱨᱮᱫᱚ ᱛᱩᱧ ᱞᱟᱴᱷᱟ ᱟᱠᱟᱫᱮᱭᱟᱹᱧ ᱛᱟᱵᱚ, ᱴᱷᱤᱠ ᱜᱮᱭᱟ᱾ ᱱᱚᱝᱠᱟ ᱱᱟᱦᱟᱜ ᱮ ᱞᱟᱹᱭᱮᱫ ᱠᱚᱣᱟ᱾ ᱛᱚ ᱯᱩᱞᱤᱥ ᱠᱚ ᱱᱚᱝᱠᱟᱭ ᱞᱟᱹᱭᱮᱫ ᱠᱚᱣᱟ᱾ ᱛᱚ ᱚᱱᱟ ᱠᱟᱛᱷᱟ ᱠᱷᱟᱹᱛᱤᱨ ᱜᱮ ᱱᱟᱦᱟᱜ ᱩᱱᱤ ᱫᱚᱭ ᱛᱩᱧ ᱠᱮᱫᱮᱭᱟ ᱠᱚᱲᱟᱢ ᱨᱮ᱾ ᱟᱨ ᱜᱚᱡ ᱫᱚ ᱱᱟᱦᱟᱜ ᱵᱟᱭ ᱜᱚᱡ ᱟᱠᱟᱱᱟ, ᱡᱟᱦᱟᱸ ᱪᱮ ᱱᱟᱦᱟᱜ ᱩᱜᱽᱞᱤ ᱫᱚ ᱵᱚᱞᱚ ᱟᱠᱟᱱᱟ, ᱟᱨ ᱚᱱᱟ ᱦᱚᱸ ᱟᱹᱰᱤ ᱨᱤᱴᱷᱟᱹ ᱨᱤᱴᱷᱟᱹ ᱩᱜᱽᱞᱤ ᱠᱟᱱᱟ, 30 ᱫᱤᱱ ᱨᱮᱭᱟᱜ ᱫᱚᱦᱚ ᱟᱠᱟᱫᱼᱟ᱾ ᱞᱟᱥᱮᱨ ᱧᱚᱜ ᱠᱟᱛᱮ ᱠᱷᱟᱱ ᱫᱚ ᱜᱟᱱ ᱠᱚᱜ ᱜᱮᱭᱟ ᱦᱩᱱᱟᱹᱝ, ᱜᱚᱡ ᱩᱛᱟᱹᱨ ᱠᱚᱜᱼᱟᱭ᱾ ᱩᱱᱤ ᱫᱚ ᱛᱩᱧᱮᱭᱟᱢ ᱢᱟᱱᱮ ᱫᱚ ᱯᱩᱨᱟᱹ ᱛᱩᱧ ᱦᱟᱨᱟᱲ ᱩᱛᱟᱹᱨᱮᱢ, ᱟᱨ ᱤᱱᱠᱟᱹ ᱛᱩᱧ ᱫᱚ ᱵᱟᱝᱟ᱾ ᱟᱨ ᱟᱫᱷᱟ ᱥᱩᱫᱷᱟᱹ ᱱᱟᱦᱟᱜ ᱛᱩᱧ ᱠᱮᱫᱮᱭᱟ ᱛᱟᱵᱚ, ᱡᱟᱦᱟᱸ ᱯᱷᱚᱲᱚ ᱨᱮ ᱪᱮ ᱟᱡ ᱱᱤᱛᱚᱜ ᱡᱮᱞ ᱨᱮ ᱢᱮᱱᱟᱭᱟ, ᱡᱟᱦᱟᱸ ᱪᱮ ᱦᱟᱡᱨᱟᱛᱜᱚᱸᱡᱽ ᱛᱷᱟᱱᱟ ᱨᱮ ᱱᱟᱦᱟᱜ ᱢᱮᱱᱟᱭᱟ ᱛᱟᱵᱚ ᱡᱮᱞ ᱨᱮ᱾ ᱛᱚ ᱱᱚᱜᱼᱚ ᱱᱚᱝᱠᱟ ᱨᱟᱹᱜᱤ ᱫᱚ ᱱᱟᱦᱟᱜ ᱟᱹᱰᱤ ᱡᱳᱨ ᱜᱮ ᱨᱟᱹᱜᱤ ᱞᱮᱱᱟᱭ᱾ ᱛᱚ ᱚᱱᱟ ᱢᱟ ᱴᱷᱤᱠ ᱜᱮ ᱠᱟᱹᱢᱤ ᱟᱠᱟᱫᱼᱟᱭ, ᱡᱟᱦᱟᱸ ᱛᱤᱱᱟᱹᱜ ᱱᱚᱰᱮ ᱵᱤᱨ ᱯᱩᱨᱩᱥ ᱠᱚᱠᱚ ᱛᱟᱦᱮᱸ ᱛᱟᱦᱮᱸᱫ, ᱡᱟᱦᱟᱸ ᱛᱤᱱᱟᱹᱜ ᱵᱤᱨ ᱥᱤᱫᱩ ᱠᱟᱹᱱᱦᱩ ᱠᱚ, ᱯᱷᱩᱞᱳ ᱡᱷᱟᱱᱚ ᱠᱚ, ᱡᱚᱛᱚ ᱢᱩᱨᱢᱩ ᱦᱚᱲ ᱠᱚ ᱛᱟᱦᱮᱸᱭᱟ᱾ ᱛᱚ ᱱᱩᱠᱩ ᱡᱟᱦᱟᱸ ᱛᱤᱱᱟᱹᱜ ᱱᱟᱦᱟᱜ ᱢᱟᱲᱟᱝ ᱟᱵᱚ ᱫᱤᱥᱚᱢ ᱠᱷᱟᱹᱛᱤᱨ ᱠᱚ ᱞᱟᱹᱲᱦᱟᱹᱭ ᱞᱮᱱᱟ ᱛᱟᱦᱮᱸᱫ, ᱡᱟᱦᱟᱸ ᱛᱤᱱᱟᱹᱜ ᱫᱤᱥᱚᱢ ᱞᱟᱹᱜᱤᱫ ᱡᱤᱵᱚᱱ ᱠᱚ ᱮᱢ ᱞᱮᱫᱼᱟ ᱛᱟᱦᱮᱸᱫ, ᱢᱟᱨᱟᱝ ᱢᱟᱨᱟᱝ ᱵᱤᱨ ᱯᱩᱨᱩᱥ ᱠᱚ ᱛᱟᱵᱚ, ᱴᱷᱤᱠ ᱜᱮᱭᱟ᱾ ᱛᱚ ᱚᱱᱠᱟ ᱜᱮ ᱱᱟᱦᱟᱜ ᱱᱩᱠᱤᱱ ᱦᱚᱸ ᱢᱩᱨᱢᱩ ᱦᱚᱲ ᱠᱤᱱ ᱛᱟᱦᱮᱸᱭᱟ, ᱡᱟᱦᱟᱸ ᱪᱮ ᱱᱟᱦᱟᱜ ᱫᱤᱱᱮᱥ ᱢᱩᱨᱢᱩ ᱛᱟᱹᱠᱤᱱ ᱟᱹᱠᱤᱱᱟᱜ ᱨᱟᱹᱜᱤ ᱵᱟᱹᱠᱤᱱ ᱥᱟᱢᱵᱲᱟᱣ ᱞᱮᱫ ᱠᱷᱟᱹᱛᱤᱨ ᱛᱮ ᱩᱱᱤ SI Birendra ᱥᱤᱝ ᱫᱚ ᱱᱟᱦᱟᱜ ᱠᱤᱱ ᱛᱩᱧ ᱞᱟᱴᱷᱟ ᱟᱫᱮᱭᱟ ᱛᱟᱵᱚ ᱠᱚᱲᱟᱢ ᱨᱮ, ᱴᱷᱤᱠ ᱜᱮᱭᱟ᱾ ᱛᱚ ᱚᱱᱟ ᱠᱷᱟᱹᱛᱤᱨ ᱛᱮᱜᱮ ᱱᱤᱛᱚᱜ ᱡᱮᱞ ᱨᱮ ᱢᱮᱱᱟᱜ ᱠᱤᱱᱟ᱾ ᱛᱚ ᱟᱹᱠᱤᱱ ᱡᱮᱛᱮ ᱵᱮᱲᱮ ᱠᱤᱱ ᱛᱩᱧ ᱠᱮᱫᱮᱭᱟ, ᱱᱟᱥᱮ ᱦᱚᱸ ᱫᱩᱠ ᱫᱚ ᱵᱟᱹᱠᱤᱱ ᱵᱩᱡᱷᱟᱹᱣ ᱞᱮᱫᱼᱟ, ᱪᱮᱫᱟᱜ ᱥᱮ ᱩᱱᱟᱹᱜ ᱥᱮᱫᱟᱭ ᱨᱮᱭᱟᱜ ᱨᱟᱹᱜᱤ ᱠᱤᱱ ᱫᱚᱦᱚ ᱟᱠᱟᱫᱼᱟ᱾ ᱟᱨ ᱛᱩᱧᱮᱭᱟᱢ ᱢᱟᱱᱮ ᱫᱚ ᱮᱠᱪᱩᱭᱮᱞᱤ ᱫᱚ ᱜᱚᱡ ᱩᱛᱟᱹᱨ ᱛᱟᱦᱮᱸ ᱠᱟᱱᱟ, ᱟᱫᱚ ᱜᱚᱡ ᱢᱟ ᱵᱟᱹᱠᱤᱱ ᱜᱚᱡ ᱫᱟᱲᱮᱭᱟᱫᱮᱭᱟ, ᱟᱹᱠᱤᱱ ᱩᱞᱴᱟᱹ ᱟᱨᱦᱚᱸ ᱱᱤᱛᱚᱜ ᱡᱮᱞ ᱨᱮᱠᱤᱱ ᱛᱟᱦᱮᱸᱭᱮᱱᱟ᱾ ᱛᱚ ᱚᱱᱟᱜᱮ ᱟᱹᱰᱤ ᱫᱩᱠ ᱨᱮᱭᱟᱜ ᱠᱟᱛᱷᱟ᱾ ᱱᱚᱜᱼᱚ ᱱᱚᱝᱠᱟ ᱫᱤᱥᱚᱢ ᱨᱮ ᱟᱹᱰᱤ ᱟᱭᱢᱟ ᱜᱚᱴᱟᱝ ᱛᱟᱦᱮᱱ ᱠᱟᱱᱟ, ᱡᱟᱦᱟᱸ ᱪᱮ ᱩᱱᱟᱹᱜ ᱫᱤᱱ ᱨᱮᱭᱟᱜ ᱠᱩᱠᱢᱩ ᱟᱹᱠᱤᱱ ᱠᱤᱱ ᱫᱚᱦᱚ ᱞᱮᱫᱼᱟ᱾ ᱱᱚᱜᱼᱚᱭ 30-32 ᱵᱚᱨᱥᱚ ᱯᱚᱨᱮ ᱱᱟᱦᱟᱜ ᱟᱹᱠᱤᱱᱟᱜ ᱠᱩᱠᱢᱩ ᱥᱟᱹᱨᱤ ᱟᱠᱟᱱᱟ᱾ ᱟᱫᱚ ᱟᱹᱠᱤᱱᱟᱜ ᱠᱩᱠᱢᱩ ᱥᱟᱹᱨᱤ ᱟᱠᱟᱱ ᱨᱮᱦᱚᱸ ᱟᱹᱠᱤᱱ ᱩᱞᱴᱟᱹ ᱱᱤᱛᱚᱜ ᱟᱨᱦᱚᱸ ᱡᱮᱞ ᱨᱮ ᱢᱮᱱᱟᱜ ᱠᱤᱱᱟ, ᱚᱱᱟᱜᱮ ᱟᱹᱰᱤ ᱫᱩᱠ ᱵᱩᱡᱷᱟᱹᱣ ᱮᱱᱟ᱾ ᱛᱚ ᱱᱚᱜᱼᱚ ᱱᱚᱝᱠᱟ ᱠᱟᱹᱢᱤ ᱢᱟ ᱟᱹᱰᱤ ᱱᱟᱯᱟᱭ ᱠᱤᱱ ᱠᱟᱹᱢᱤ ᱟᱠᱟᱫ ᱟᱹᱠᱤᱱ ᱦᱤᱥᱟᱹᱵ ᱛᱮᱢᱟ, ᱟᱨ ᱚᱱᱟ ᱥᱟᱶ ᱥᱟᱶᱛᱮ ᱟᱹᱞᱤᱧ ᱫᱚᱞᱤᱧ ᱢᱮᱱᱟ ᱟᱹᱰᱤ ᱠᱷᱟᱨᱟᱯ ᱠᱤᱱ ᱠᱟᱹᱢᱤ ᱟᱠᱟᱫ᱾ ᱪᱮᱫᱟᱜ ᱥᱮ ᱦᱟᱨ ᱢᱟᱱ ᱞᱮ ᱡᱷᱚᱜᱽᱲᱟ ᱥᱚᱨᱮ, ᱡᱟᱦᱟᱸ ᱵᱟᱠᱚ ᱢᱮᱱᱟ, ᱟᱢ ᱪᱟᱹᱠᱨᱤ ᱠᱷᱚᱱ ᱠᱚ ᱚᱰᱚᱠ ᱟᱠᱟᱱ ᱢᱮ ᱨᱮᱦᱚᱸ ᱫᱩᱠ ᱫᱚ ᱟᱞᱚᱢ ᱵᱩᱡᱷᱟᱹᱣᱟ᱾ ᱪᱮᱫᱟᱜ ᱥᱮ ᱟᱢ ᱪᱟᱹᱠᱨᱤ ᱠᱷᱚᱱ ᱠᱚ ᱚᱰᱚᱠ ᱟᱠᱟᱫ ᱢᱮᱭᱟ, ᱟᱢ ᱡᱟᱦᱟᱸ ᱞᱮᱠᱟᱢ ᱛᱟᱦᱮᱸ ᱛᱟᱦᱮᱱᱟ ᱚᱱᱠᱟ ᱜᱮ ᱛᱟᱦᱮᱸ ᱠᱚᱜ ᱠᱷᱟᱱ ᱱᱟᱯᱟᱭ ᱠᱚᱜᱼᱟ᱾ ᱪᱮᱫᱟᱜ ᱱᱤᱛᱚᱜ ᱩᱱᱤ ᱦᱚᱲ ᱵᱟᱢ ᱜᱚᱡ ᱫᱟᱲᱮᱭᱟᱫᱮᱭᱟ, ᱡᱩᱫᱤᱢ ᱜᱚᱡ ᱠᱮᱫᱮ ᱠᱷᱟᱱ ᱟᱢᱟᱜ ᱟᱛᱢᱟ ᱨᱮᱦᱚᱸ ᱥᱟᱱᱛᱤ ᱧᱟᱢ ᱠᱮᱭᱟ ᱦᱩᱱᱟᱹᱝ᱾ ᱜᱚᱡ ᱢᱟ ᱵᱟᱢ ᱫᱟᱲᱮᱭᱟᱫᱮᱭᱟ, ᱡᱤᱢᱛᱟᱹ ᱜᱮ ᱢᱮᱱᱟᱭᱟ, ᱦᱮᱸ ᱪᱮ? ᱩᱞᱴᱟᱹ ᱟᱢ ᱡᱮᱞ ᱨᱮᱢ ᱯᱷᱟᱸᱥᱟᱣᱮᱱᱟ ᱱᱤᱛᱚᱜ᱾ ᱛᱚ ᱛᱤᱱᱟᱹᱜ ᱫᱤᱱ ᱠᱚ ᱫᱚᱦᱚᱭᱟ, ᱛᱤᱱᱟᱹᱜ ᱫᱤᱱ ᱠᱚ ᱫᱚᱦᱚᱭᱟ, ᱪᱮᱫ ᱞᱮᱠᱟ ᱠᱚ ᱫᱚᱦᱚᱭᱟ, ᱚᱱᱟ ᱢᱟ ᱱᱟᱦᱟᱜ ᱟᱠᱚ ᱜᱮᱠᱚ ᱵᱟᱲᱟᱭᱟ᱾ ᱛᱚ ᱚᱱᱟ ᱥᱟᱶ ᱥᱟᱶᱛᱮ ᱱᱚᱰᱮ ᱯᱷᱮᱢᱤᱞᱤ ᱨᱮ ᱡᱟᱦᱟᱸ ᱛᱤᱱᱟᱹᱜ ᱦᱚᱲ ᱠᱚ ᱱᱟᱦᱟᱜ ᱢᱮᱱᱟᱜ ᱠᱚᱣᱟ, ᱩᱱᱠᱩ ᱫᱩᱠ ᱠᱚ ᱵᱩᱡᱷᱟᱹᱣᱟ᱾ ᱩᱱᱠᱩ ᱚᱠᱚᱭ ᱧᱮᱞ ᱠᱚᱣᱟ, ᱩᱱᱠᱩ ᱚᱠᱚᱭ ᱥᱮᱵᱟ ᱫᱮᱵᱟ ᱠᱚᱣᱟ, ᱩᱱᱠᱩ ᱡᱚᱢ ᱚᱠᱚᱭ ᱮᱢᱟ ᱠᱚᱣᱟ, ᱛᱤᱱᱟᱹᱜ ᱱᱚᱰᱮ ᱯᱚᱨᱤᱥᱨᱚᱢ ᱦᱩᱭᱩᱜᱼᱟ, ᱛᱤᱱᱟᱹᱜ ᱱᱚᱰᱮ ᱠᱚᱥᱴᱚ ᱵᱩᱡᱷᱟᱹᱜᱼᱟ, ᱪᱮᱫ ᱞᱮᱠᱟ ᱱᱚᱰᱮ ᱯᱷᱮᱢᱤᱞᱤ ᱨᱮ ᱵᱟᱧᱪᱟᱣ ᱦᱩᱭᱩᱜᱼᱟ, ᱚᱱᱟ ᱨᱮᱭᱟᱜ ᱫᱩᱠ ᱥᱩᱠ ᱫᱚ ᱩᱱᱤ ᱫᱚ ᱦᱟᱸᱜ ᱵᱟᱭ ᱩᱭᱦᱟᱹᱨ ᱟᱠᱟᱫ ᱛᱟᱵᱚ᱾ ᱡᱟᱦᱟᱸ ᱪᱮ ᱢᱤᱫᱴᱟᱜ ᱱᱚᱡᱚᱨ ᱛᱟᱭ ᱛᱟᱦᱮᱸᱭᱟ SI Birendra ᱥᱤᱝ ᱪᱮᱛᱟᱱ ᱨᱮ, ᱟᱨ ᱚᱱᱟ ᱠᱩᱠᱢᱩ ᱛᱟᱭ ᱥᱟᱹᱨᱤ ᱟᱠᱟᱱ ᱜᱮᱭᱟ᱾ ᱛᱚ ᱱᱚᱰᱮ ᱯᱷᱮᱢᱤᱞᱤ ᱨᱮ ᱡᱟᱦᱟᱸ ᱛᱤᱱᱟᱹᱜ ᱟᱡ ᱨᱮᱱ ᱢᱮᱱᱟᱜ ᱠᱚᱣᱟ, ᱩᱱᱠᱩ ᱦᱚᱸ ᱱᱤᱛᱚᱜ ᱫᱩᱠ ᱠᱚᱥᱴᱚ ᱠᱚ ᱧᱟᱢᱟ, ᱚᱱᱟᱜᱮ ᱟᱹᱰᱤ ᱠᱚᱥᱴᱚ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱱᱟᱦᱟᱜ ᱦᱩᱭ ᱢᱟ ᱦᱩᱭ ᱟᱠᱟᱱᱟ ᱚᱱᱟ ᱠᱟଣ୍ଡ᱾ ᱟᱫᱚ ᱱᱤᱛᱚᱜ ᱢᱟ ᱱᱟᱦᱟᱜ ᱚᱱᱟ ᱢᱟ ᱥᱚᱢᱟᱫᱷᱟᱱ ᱢᱟ ᱦᱚᱴᱟᱛ ᱨᱮᱫᱚ ᱵᱟᱭ ᱦᱩᱭᱩᱜᱼᱟ, ᱪᱮᱫᱟᱜ ᱥᱮ ᱚᱸᱰᱮ ᱠᱮᱥ ᱪᱟᱹᱞᱩᱜᱼᱟ ᱟᱨ ᱚᱱᱟ ᱥᱟᱶ ᱥᱟᱶᱛᱮ ᱯᱩᱞᱤᱥ ᱠᱚ ᱡᱟᱦᱟᱸ ᱛᱤᱱᱟᱹᱜ ᱱᱟᱦᱟᱜ ᱠᱚ ᱤᱱᱠᱩᱣᱟᱨᱤᱭᱟ, ᱛᱤᱱᱟᱹᱜ ᱫᱤᱱ ᱱᱟᱦᱟᱜ ᱡᱮᱞ ᱨᱮᱠᱚ ᱫᱚᱦᱚᱭᱮ ᱠᱟᱱᱟ, ᱛᱚ ᱚᱱᱟ ᱢᱟ ᱱᱟᱦᱟᱜ ᱟᱠᱚ ᱜᱮᱠᱚ ᱵᱟᱲᱟᱭᱟ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱫᱩᱱᱤᱭᱟᱹ ᱨᱮ ᱟᱹᱰᱤ ᱟᱭᱢᱟ ᱜᱚᱴᱟᱝ ᱜᱮ ᱱᱟᱦᱟᱜ, ᱟᱹᱰᱤ ᱟᱭᱢᱟ ᱡᱟᱭᱜᱟ ᱨᱮᱜᱮ ᱱᱟᱦᱟᱜ ᱦᱩᱭᱩᱜ ᱠᱟᱱᱟ ᱱᱚᱝᱠᱟᱱᱟᱜ ᱜᱷᱚᱴᱚᱱᱟ ᱫᱚ᱾ ᱟᱨ ᱱᱚᱝᱠᱟᱱᱟᱜ ᱫᱚ ᱟᱞᱚᱯᱮ ᱠᱟᱹᱢᱤᱭᱟ᱾ ᱮᱠᱪᱩᱭᱮᱞᱤ ᱫᱚ ᱢᱮᱱ ᱞᱮᱠᱷᱟᱱ ᱫᱚ ᱱᱚᱰᱮ ᱜᱟᱱᱚᱜᱼᱟ, ᱡᱟᱦᱟᱸ ᱪᱮ ᱟᱢ ᱡᱩᱫᱤ ᱛᱮᱦᱮᱧ ᱪᱟᱹᱠᱨᱤ ᱠᱷᱚᱱ ᱠᱚ ᱚᱰᱚᱠ ᱟᱠᱟᱫ ᱢᱮ, ᱚᱱᱟ ᱨᱟᱹᱜᱤ ᱛᱮ ᱩᱱᱠᱩ ᱥᱮᱱ ᱠᱟᱛᱮᱢ ᱛᱩᱧ ᱜᱚᱡ ᱠᱚᱣᱟ, ᱟᱢ ᱢᱟ ᱱᱟᱦᱟᱜ ᱮᱢ ᱮᱠᱞᱟ ᱜᱮᱭᱟ, ᱚᱸᱰᱮ ᱢᱟ ᱥᱟᱸᱜᱮ ᱦᱚᱲ ᱠᱚ ᱛᱟᱦᱮᱱᱟ, ᱚᱸᱰᱮ ᱵᱟᱠᱷᱟᱱ ᱢᱤᱫᱴᱤᱡ ᱮᱢ ᱛᱩᱧ ᱜᱚᱡᱮᱭᱟ, ᱵᱟᱠᱷᱟᱱ ᱵᱟᱨᱭᱟᱢ ᱛᱩᱧ ᱜᱚᱡ ᱠᱤᱱᱟ, ᱠᱤᱱᱛᱩ ᱡᱟᱦᱟᱸ ᱛᱤᱱᱟᱹᱜ ᱵᱟᱧᱪᱟᱣ ᱠᱚ ᱛᱟᱦᱮᱱᱟ, ᱩᱱᱠᱩ ᱢᱟ ᱱᱟᱦᱟᱜ ᱟᱢᱟᱜ ᱚᱵᱚᱥᱛᱟ ᱵᱮᱥ ᱴᱷᱤᱠ ᱠᱚ ᱰᱷᱤᱞᱟᱹᱭᱟ ᱛᱟᱢ, ᱦᱮᱸ ᱪᱮ? ᱛᱚ ᱚᱱᱟ ᱦᱤᱥᱟᱹᱵ ᱛᱮᱜᱮ ᱱᱤᱡᱮᱨᱟᱜ ᱜᱟᱹᱞᱛᱤ ᱱᱤᱡᱮ ᱛᱮᱜᱮ ᱛᱟᱵᱚ ᱢᱟᱱᱟᱜ ᱢᱟ᱾ ᱟᱨ ᱜᱟᱹᱞᱛᱤ ᱵᱟᱹᱱᱩᱜ ᱨᱮᱦᱚᱸ ᱩᱱᱟᱹᱜ ᱢᱟᱨᱟᱝ ᱠᱟଣ୍ଡ ᱫᱚ ᱟᱞᱚᱯᱮ ᱠᱟᱹᱢᱤᱭᱟ, ᱡᱟᱦᱟᱸ ᱪᱮ ᱟᱹᱰᱤ ᱢᱟᱨᱟᱝ ᱠᱤᱱ ᱜᱟᱹᱞᱛᱤ ᱟᱠᱟᱫᱼᱟ᱾ ᱢᱮᱱ ᱞᱮᱠᱷᱟᱱ ᱪᱚᱲᱟᱜᱼᱟ, ᱡᱟᱦᱟᱸ ᱪᱮ ᱱᱚᱰᱮᱱᱟᱜ SI CBI ᱡᱟᱦᱟᱸ ᱱᱟᱦᱟᱜ ᱚᱯᱷᱤᱥ ᱨᱮ ᱱᱚᱝᱠᱟᱱᱟᱜ ᱜᱷᱚᱴᱚᱱᱟ ᱦᱩᱭ ᱟᱠᱟᱱᱟ, ᱢᱟᱱᱮ ᱟᱹᱰᱤ ᱥᱮᱫᱟᱭ ᱯᱚᱨᱮ, ᱟᱨ ᱱᱚᱝᱠᱟᱱᱟᱜ ᱫᱚ ᱚᱠᱟ ᱨᱮᱦᱚᱸ ᱚᱱᱠᱟ ᱜᱷᱚᱴᱚᱱᱟ ᱫᱚ ᱵᱟᱭ ᱦᱩᱭ ᱟᱠᱟᱱᱟ ᱯᱟᱞᱮᱱᱚᱜ᱾ ᱠᱤᱱᱛᱩ ᱟᱹᱠᱤᱱ ᱡᱟᱦᱟᱸ ᱟᱹᱠᱤᱱᱟᱜ ᱦᱟᱛ ᱛᱮ ᱡᱟᱦᱟᱱᱟᱜ ᱠᱤᱱ ᱠᱚᱨᱟᱣ ᱠᱮᱜᱼᱟ, ᱛᱚ ᱱᱚᱣᱟ ᱫᱚ ᱢᱤᱫᱴᱤᱡ ᱠᱨᱤᱢᱤᱱᱟᱞ ᱨᱮ ᱞᱮᱠᱷᱟᱜᱼᱟ᱾ ᱟᱨ ᱱᱩᱠᱤᱱ ᱫᱚ ᱦᱟᱸᱜ ᱢᱤᱫᱴᱤᱡ ᱠᱨᱤᱢᱤᱱᱟᱞ ᱠᱚ ᱥᱟᱵᱤᱛ ᱠᱮᱫ ᱠᱤᱱᱟ, ᱡᱟᱦᱟᱸ ᱪᱮ ᱟᱜᱼᱥᱟᱨ ᱠᱷᱟᱸᱰᱟ ᱠᱟᱹᱯᱤ ᱟᱛᱮ ᱥᱮᱱ ᱟᱛᱮ ᱱᱟᱦᱟᱜ ᱚᱸᱰᱮ ᱠᱤᱱ ᱛᱩᱧ ᱟᱠᱟᱫᱮᱭᱟ, ᱡᱮᱦᱮᱛᱩ ᱢᱤᱫᱴᱤᱡ ᱢᱟᱨᱰᱟᱨᱟᱨ ᱠᱤᱱ ᱦᱩᱭ ᱟᱠᱟᱱᱟ᱾ ᱛᱚ ᱚᱱᱟ ᱤᱫᱤ ᱠᱟᱛᱮ ᱜᱮ ᱱᱟᱦᱟᱜ ᱩᱱᱠᱤᱱ ᱫᱚᱠᱚ ᱡᱮᱞ ᱠᱮᱫ ᱠᱤᱱᱟ᱾ ᱟᱨ ᱚᱱᱟ ᱨᱮᱭᱟᱜ ᱨᱟᱯᱷᱟ ᱫᱟᱯᱷᱟ ᱡᱟᱦᱟᱸ ᱛᱤᱱᱟᱹᱜ ᱢᱮᱱᱟᱜᱼᱟ ᱱᱟᱦᱟᱜ, ᱦᱚᱴᱟᱛ ᱨᱮᱫᱚ ᱵᱟᱹᱠᱤᱱ ᱚᱰᱚᱠ ᱫᱟᱲᱮᱭᱟᱜᱼᱟ᱾ ᱠᱤᱱᱛᱩ ᱟᱹᱠᱤᱱ ᱯᱟᱥᱴᱟ ᱨᱮᱱ ᱡᱩᱫᱤ ᱡᱟᱦᱟᱸᱭ ᱠᱚ ᱱᱟᱦᱟᱜ ᱚᱱᱠᱟ ᱢᱮᱱᱟᱜ ᱠᱚᱣᱟ ᱛᱟᱹᱠᱤᱱ, ᱢᱟᱨᱟᱝ ᱢᱟᱨᱟᱝ ᱵᱚᱦᱚᱜ ᱟᱱ ᱦᱚᱲ ᱠᱚ, ᱮᱱᱠᱷᱟᱱ ᱫᱚ ᱱᱟᱦᱟᱜ ᱠᱚ ᱚᱰᱚᱠ ᱠᱤᱱᱟ, ᱟᱨ ᱵᱟᱠᱷᱟᱱ ᱫᱚ ᱱᱟᱦᱟᱜ ᱩᱱᱟᱹᱜ ᱦᱚᱴᱟᱛ ᱨᱮᱫᱚ ᱵᱟᱠᱚ ᱚᱰᱚᱠ ᱫᱟᱲᱮᱭᱟᱠᱤᱱᱟ᱾ ᱛᱚ ᱡᱟᱦᱟᱸ ᱛᱤᱱᱟᱹᱜ ᱫᱚᱦᱚ ᱨᱮᱭᱟᱜ ᱠᱟᱛᱷᱟ, ᱪᱮᱫ ᱠᱚ ᱥᱟᱡᱟ ᱠᱚ ᱮᱢ ᱨᱮᱭᱟᱜ ᱠᱟᱛᱷᱟ, ᱚᱱᱟ ᱠᱚᱢᱟ ᱱᱟᱦᱟᱜ ᱠᱚ ᱮᱢᱟ ᱠᱤᱱ ᱜᱮᱭᱟ ᱵᱮᱥ ᱴᱷᱤᱠ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱟᱭᱢᱟ ᱜᱮ ᱫᱩᱠ ᱠᱷᱚᱵᱚᱨ ᱫᱤᱥᱚᱢ ᱨᱮ ᱦᱩᱭᱩᱜ ᱠᱟᱱ ᱜᱮᱭᱟ ᱛᱟᱵᱚ, ᱟᱨ ᱥᱮᱴᱮᱨᱚᱜ ᱠᱟᱱ ᱜᱮᱭᱟ, ᱟᱨ ᱯᱮ ᱧᱮᱞ ᱫᱟᱲᱮᱭᱟᱜ ᱠᱟᱱ ᱜᱮᱭᱟ ᱤᱭᱩᱴᱩᱵᱽ ᱥᱳᱥᱟᱞ ᱢᱤᱰᱤᱭᱟ ᱢᱟᱫᱽᱫᱷᱚᱢ ᱛᱮ᱾ ᱡᱟᱦᱟᱸ ᱪᱮ ᱤᱭᱩᱴᱩᱵᱽ ᱥᱳᱥᱟᱞ ᱢᱤᱰᱤᱭᱟ ᱢᱟᱫᱽᱫᱷᱚᱢ ᱛᱮᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱫᱩᱠ ᱜᱮ ᱦᱩᱭᱩᱜ ᱠᱟᱱ ᱜᱮᱭᱟ, ᱜᱚᱴᱟ ᱫᱤᱥᱚᱢ ᱜᱮ ᱱᱚᱝᱠᱟ ᱚᱥᱩᱵᱤᱫᱷᱟ ᱦᱩᱭᱩᱜ ᱠᱟᱱ ᱜᱮᱭᱟ ᱛᱟᱵᱚ᱾ ᱠᱤᱱᱛᱩ ᱪᱮᱫ ᱵᱚ ᱪᱤᱠᱟᱹ ᱫᱟᱲᱮᱭᱟᱜᱼᱟ? ᱟᱵᱚᱣᱟᱜ ᱛᱤ ᱨᱮᱢᱟ ᱪᱮᱫ ᱦᱚᱸ ᱵᱟᱹᱪᱩᱜ ᱟᱹᱱᱤᱡ᱾ ᱟᱵᱚ ᱢᱟ ᱥᱟᱫᱷᱟᱨᱚᱱ ᱞᱤᱪᱟᱹᱲᱤᱭᱟᱹ ᱦᱚᱲ, ᱦᱮᱸ ᱪᱮ ᱵᱟᱝ? ᱥᱟᱫᱷᱟᱨᱚᱱ ᱟᱵᱚ ᱚᱲᱟᱜ ᱨᱮ ᱛᱟᱦᱮᱱᱟ ᱟᱜᱼᱥᱟᱨ, ᱠᱷᱟᱸᱰᱟ ᱠᱟᱹᱯᱤ, ᱱᱤᱭᱟᱹ ᱜᱮᱛᱚ᱾ ᱟᱨ ᱡᱟᱹᱥᱛᱤ ᱠᱟᱛᱮ ᱢᱟ ᱪᱮᱫ ᱦᱚᱸ ᱵᱟᱭ ᱛᱟᱦᱮᱱᱟ᱾ ᱟᱨ ᱱᱚᱜᱼᱚ ᱱᱚᱝᱠᱟ ᱱᱤᱭᱟᱹ ᱟᱜᱼᱥᱟᱨ ᱠᱷᱟᱸᱰᱟᱣ ᱠᱟᱹᱯᱤ ᱛᱮ ᱱᱮᱭᱟᱣ ᱛᱟᱯᱟᱢ ᱨᱮ ᱚᱱᱠᱟ ᱨᱟᱹᱜᱤ ᱨᱟᱹᱯᱟᱹᱜᱤ ᱛᱮ ᱥᱟᱵ ᱜᱚᱫᱟᱢ, ᱠᱤᱱᱛᱩ ᱚᱱᱠᱟᱱᱟᱜ ᱠᱚᱨᱟᱣ ᱫᱚ ᱵᱟᱭ ᱫᱚᱨᱠᱟᱨᱚᱜ ᱠᱟᱱᱟ᱾ ᱚᱱᱟ ᱥᱟᱨ ᱟᱲᱟᱜ ᱦᱚᱸ ᱵᱟᱭ ᱫᱚᱨᱠᱟᱨᱚᱜ ᱠᱟᱱ ᱜᱮᱭᱟ᱾ ᱛᱚ ᱱᱚᱣᱟ ᱫᱚ ᱮᱠᱟᱞ ᱜᱮ ᱵᱟᱭ ᱫᱚᱨᱠᱟᱨᱚᱜ ᱠᱟᱱᱟ᱾ ᱟᱨ ᱱᱚᱝᱠᱟ ᱡᱟᱦᱟᱸᱭ ᱵᱚᱭᱦᱟ ᱠᱚ ᱛᱚᱵᱮ ᱦᱮᱱᱟᱜ ᱯᱮᱭᱟ ᱛᱟᱵᱚ, ᱱᱚᱣᱟ ᱡᱤᱱᱤᱥ ᱱᱟᱥᱮᱱᱟᱜ ᱢᱟᱱᱟ ᱵᱟᱨᱚᱱ ᱨᱮ ᱫᱚᱦᱚᱭ ᱢᱟ᱾ ᱫᱚᱦᱚ ᱠᱟᱜ ᱢᱟ ᱚᱲᱟᱜ ᱨᱮ, ᱫᱚᱦᱚ ᱠᱟᱜ ᱢᱟ, ᱵᱟᱯᱞᱟ ᱵᱤᱦᱟᱹ ᱨᱮ ᱫᱚᱨᱠᱟᱨᱚᱜᱼᱟ ᱛᱟᱵᱚ, ᱠᱤᱱᱛᱩ ᱱᱚᱝᱠᱟᱱᱟᱜ ᱨᱟᱹᱜᱤ ᱨᱟᱹᱯᱟᱹᱜᱤ ᱱᱮᱭᱟᱣ ᱛᱟᱯᱟᱢ ᱨᱮ ᱱᱚᱣᱟ ᱠᱚᱫᱚ ᱟᱞᱚᱯᱮ ᱥᱟᱵᱟ᱾ ᱱᱚᱣᱟ ᱜᱮ ᱤᱧ ᱯᱟᱥᱴᱟ ᱥᱮᱫ ᱠᱷᱚᱱ ᱨᱤᱠᱩᱭᱮᱥᱴ ᱛᱟᱦᱮᱱ ᱠᱟᱱᱟ᱾ ᱟᱨ ᱡᱟᱦᱟᱸ ᱛᱤᱱᱟᱹᱜ ᱜᱮ ᱚᱱᱠᱟ ᱱᱤᱥᱟᱹ ᱢᱟᱛᱟᱞ ᱠᱚᱯᱮ ᱛᱟᱦᱮᱱ ᱨᱮᱦᱚᱸ, ᱡᱟᱦᱟᱸ ᱛᱤᱱᱟᱹᱜ ᱜᱮ ᱨᱟᱹᱜᱤ ᱦᱚᱲ ᱯᱮ ᱛᱟᱦᱮᱱ ᱨᱮᱦᱚᱸ, ᱱᱚᱜᱼᱚ ᱱᱚᱝᱠᱟ ᱨᱟᱹᱜᱤ ᱠᱟᱛᱮ ᱫᱚ ᱪᱮᱫ ᱦᱚᱸ ᱫᱩᱱᱤᱭᱟᱹ ᱨᱮ ᱵᱟᱭ ᱧᱟᱢᱚᱜᱼᱟ᱾ ᱛᱚ ᱱᱤᱡᱮᱨᱟᱜ ᱨᱟᱹᱜᱤ ᱫᱚ ᱱᱤᱡᱮ ᱛᱮᱜᱮ ᱠᱚᱱᱴᱨᱳᱞ ᱫᱚᱦᱚᱭ ᱢᱟ ᱛᱟᱵᱚ᱾ ᱟᱨ ᱱᱚᱣᱟ ᱜᱮ ᱤᱧ ᱯᱟᱥᱴᱟ ᱥᱮᱫ ᱠᱷᱚᱱ ᱨᱤᱠᱩᱭᱮᱥᱴ ᱛᱟᱦᱮᱱ ᱠᱟᱱᱟ, ᱡᱟᱦᱟᱸ ᱛᱤᱱᱟᱹᱜ ᱟᱵᱚᱣᱟᱜ ᱱᱚᱣᱟ ᱡᱟᱦᱟᱸ ᱪᱮ ᱵᱷᱟᱨᱚᱛ ᱫᱤᱥᱚᱢ ᱨᱮ ᱦᱩᱭ ᱟᱠᱟᱱ ᱟᱨ ᱵᱟᱝ ᱳᱰᱤᱥᱟ ᱵᱷᱚᱸᱡᱽ ᱫᱤᱥᱚᱢ ᱨᱮ ᱦᱩᱭ ᱟᱠᱟᱱ, ᱡᱟᱦᱟᱸᱭ ᱵᱚᱭᱦᱟ ᱠᱚ ᱡᱩᱫᱤ ᱱᱚᱝᱠᱟ ᱯᱮ ᱠᱟᱹᱢᱤ ᱠᱟᱱᱟ ᱛᱟᱵᱚ, ᱛᱚ ᱱᱟᱥᱮᱱᱟᱜ ᱫᱟᱭᱟ ᱠᱟᱛᱮ ᱟᱯᱮ ᱯᱮ ᱠᱚᱱᱴᱨᱳᱞ ᱨᱮᱯᱮ ᱛᱟᱦᱮᱱᱟ, ᱱᱚᱝᱠᱟᱱᱟᱜ ᱜᱷᱚᱴᱚᱱᱟ ᱟᱞᱚᱯᱮ ᱠᱚᱨᱟᱣ ᱩᱛᱟᱹᱨᱟ, ᱱᱚᱝᱠᱟᱱᱟᱜ ᱠᱟᱹᱢᱤ ᱟᱞᱚᱯᱮ ᱫᱮᱠᱷᱟᱣ ᱩᱛᱟᱹᱨᱟ ᱛᱟᱵᱚ, ᱡᱟᱦᱟᱸ ᱪᱮ ᱦᱤᱡᱩᱜ ᱠᱟᱱ ᱫᱤᱱ ᱨᱮ ᱟᱹᱰᱤ ᱢᱟᱨᱟᱝ ᱚᱥᱩᱵᱤᱫᱷᱟ ᱨᱮᱯᱮ ᱛᱟᱦᱮᱱᱟ᱾ ᱛᱚ ᱱᱚᱜᱼᱚ ᱱᱚᱝᱠᱟ ᱟᱹᱰᱤ ᱢᱟᱨᱟᱝ ᱚᱥᱩᱵᱤᱫᱷᱟ ᱦᱩᱭ ᱟᱠᱟᱱ ᱠᱷᱟᱹᱛᱤᱨ ᱛᱮ ᱱᱟᱦᱟᱜ ᱩᱱᱠᱤᱱ ᱠᱚ ᱡᱤᱦᱚᱞ ᱟᱠᱟᱫ ᱠᱤᱱᱟ ᱛᱟᱵᱚ᱾ ᱛᱚ ᱱᱚᱜᱼᱚ ᱱᱚᱝᱠᱟ ᱛᱮᱦᱮᱧᱟᱜ ᱜᱟᱞᱚᱪ ᱛᱟᱦᱮᱸ ᱛᱟᱦᱮᱱ᱾ ᱟᱨ ᱴᱷᱤᱠ ᱜᱮᱭᱟ ᱜᱟᱛᱮ ᱠᱚ, ᱛᱮᱦᱮᱧ ᱱᱚᱜᱼᱚ ᱱᱚᱝᱠᱟ ᱯᱟᱜᱚ ᱢᱟ ᱱᱟᱦᱟᱜ ᱴᱷᱤᱠ ᱜᱮᱭᱟ, ᱱᱤᱭᱟᱹ ᱵᱟᱨᱥᱤᱧ ᱫᱟᱜ ᱡᱟᱹᱯᱩᱫ ᱢᱟ ᱢᱮᱱᱟᱜ ᱟᱠᱟᱫ ᱜᱮᱭᱟ᱾ ᱛᱚ ᱱᱤᱛᱚᱜ ᱫᱚ ᱱᱟᱦᱟᱜ ᱥᱮᱛᱟᱜ ᱵᱮᱲᱟ ᱠᱟᱱᱟ, ᱱᱤᱛᱚᱜ ᱫᱚ ᱱᱟᱦᱟᱜ ᱯᱟᱜᱚ ᱠᱚᱫᱚ ᱴᱷᱤᱠ ᱜᱮᱭᱟ᱾ ᱟᱨ ᱱᱚᱝᱠᱟ ᱫᱷᱤᱨᱤ ᱪᱟᱹᱴᱟᱹᱱᱤ ᱪᱮᱛᱟᱱ ᱨᱮᱜᱮ ᱢᱤᱱᱟᱹᱧᱟ, ᱟᱯᱮ ᱠᱚ ᱥᱟᱶ ᱱᱟᱥᱮᱱᱟᱜ ᱨᱚᱯᱚᱲ ᱧᱚᱜ ᱥᱟᱱᱟ ᱠᱤᱫᱤᱧ, ᱨᱚᱯᱚᱲ ᱧᱚᱜ ᱮᱱᱟ ᱠᱟᱹᱡ᱾ ᱦᱚᱸ ᱜᱟᱛᱮ ᱠᱚ, ᱴᱷᱤᱠ ᱜᱮᱭᱟ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ ᱛᱟᱵᱚ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱟᱨ ᱱᱚᱝᱠᱟ ᱜᱮ ᱱᱟᱦᱟᱜ ᱡᱚᱲᱟᱣ ᱨᱮ ᱛᱟᱦᱮᱸ ᱠᱚᱜ ᱯᱮ, ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ ᱱᱟᱦᱟᱜ, ᱦᱮᱸ ᱪᱮ? ᱛᱚ ᱴᱷᱤᱠ ᱜᱮᱭᱟ, ᱛᱮᱦᱮᱧ ᱫᱚ ᱱᱟᱦᱟᱜ ᱱᱚᱣᱟ ᱵᱞᱚᱜ ᱡᱟᱹᱥᱛᱤ ᱵᱟᱹᱞᱤᱧ ᱡᱤᱞᱤᱧᱟ, ᱱᱚᱰᱮ ᱜᱮᱞᱤᱧ ᱢᱩᱪᱟᱹᱫ ᱫᱚᱦᱚᱭᱮᱫᱼᱟ᱾ ᱛᱚ ᱟᱹᱞᱤᱧ ᱯᱟᱥᱴᱟ ᱥᱮᱫ ᱠᱷᱚᱱ ᱥᱟᱶᱛᱮ ᱱᱚᱣᱟ ᱪᱮᱱᱮᱞ ᱯᱟᱥᱴᱟ ᱥᱮᱫ ᱠᱷᱚᱱ ᱱᱚᱣᱟ ᱫᱷᱤᱨᱤ ᱪᱟᱹᱴᱟᱹᱱᱤ ᱪᱮᱛᱟᱱ ᱠᱷᱚᱱ ᱥᱟᱱᱟᱢ ᱠᱚ ᱞᱟᱥᱟᱬᱦᱮᱫ ᱜᱚᱰ ᱡᱚᱦᱟᱨ, ᱵᱟᱭ ᱵᱟᱭ, ᱜᱩᱰ ᱰᱮ᱾